ᱟᱫᱚ ᱪᱮᱫ ᱵᱟᱝ, ᱡᱟᱦᱟᱸ ᱜᱮ ᱛᱩᱯᱩᱫ ᱛᱩᱯᱩᱫ ᱛᱮᱞᱮ ᱜᱚᱯᱚᱡ᱾ ᱞᱟᱜᱟ ᱯᱮ ᱠᱷᱟᱱ ᱠᱚ᱾ ᱞᱟᱜᱟ ᱯᱮ ᱠᱷᱟᱱ ᱠᱚ᱾ ᱞᱟᱜᱟᱭᱮᱱ ᱨᱮᱦᱚᱸ ᱠᱚ, ᱱᱚᱰᱮ ᱠᱷᱚᱱ ᱫᱚ ᱵᱟᱹᱧ ᱪᱷᱟᱰᱟᱭᱮᱫᱟ᱾ ᱢᱮᱱᱟᱜ ᱠᱚ, ᱩᱱᱟᱹᱜ ᱫᱤᱱ ᱠᱷᱚᱱ ᱢᱮᱱᱟᱜ ᱟᱹᱜᱩ ᱟᱠᱟᱫ ᱵᱚᱱᱟ, ᱟᱨ ᱱᱟᱣᱟ ᱞᱟᱭᱤᱱ ᱦᱤᱡᱩᱜᱼᱟ, ᱢᱟᱱᱮ ᱡᱚᱛᱚ ᱩᱛᱟᱹᱨ ᱦᱟᱸᱜ ᱠᱚ ᱩᱪᱷᱟᱹᱫ ᱵᱚᱱᱟ ᱱᱚᱰᱮ ᱠᱷᱚᱱ ᱦᱟᱸᱜ᱾ ᱦᱮᱸ, ᱪᱮᱫ ᱞᱮᱠᱟ ᱥᱟᱦᱟᱜ ᱟᱯᱮ ᱪᱮ ᱵᱟᱝᱟ? ᱪᱮᱫ ᱦᱚᱲᱟᱜ ᱪᱮᱫ ᱞᱮᱠᱟ ᱢᱮᱱᱟᱜᱼᱟ? ᱟᱹᱛᱩ ᱫᱤᱥᱚᱢ ᱦᱚᱲᱟᱜ ᱪᱮᱫ ᱞᱮᱠᱟ ᱜᱟᱯᱟᱞᱢᱟᱨᱟᱣ ᱟᱯᱮᱭᱟᱜ ᱢᱮᱱᱟᱜᱼᱟ? ᱜᱟᱯᱟᱞᱢᱟᱨᱟᱣ ᱢᱟ ᱥᱟᱦᱟᱜ ᱢᱟ ᱦᱟᱸᱜ ᱱᱚᱰᱮ ᱠᱷᱚᱱ ᱵᱟᱝ ᱥᱟᱦᱟᱜ ᱠᱟᱱ ᱜᱮᱭᱟ᱾ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ, ᱡᱟᱦᱟᱸ ᱞᱮᱠᱟ ᱱᱤᱛᱚᱜ ᱥᱮᱴᱮᱨ ᱢᱮᱱᱟᱜ ᱵᱚᱱ ᱛᱟᱦᱮᱱ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱝᱨᱤᱯᱩᱥᱤ ᱵᱚᱱᱚᱛ ᱨᱮᱱᱟᱜ ᱡᱟᱦᱟᱸ ᱛᱟᱲᱵᱚᱸᱫᱽ ᱢᱮᱱᱟᱜ ᱟᱠᱟᱫᱟ, ᱛᱟᱲᱵᱚᱸᱫᱽ ᱟᱹᱛᱩ ᱨᱮ, ᱢᱮᱱᱫᱚ ᱡᱟᱦᱟᱸ ᱱᱚᱣᱟ ᱫᱚ ᱵᱨᱟᱦᱢᱚᱬᱠᱩᱸᱰ ᱡᱟᱦᱟᱸ ᱦᱚᱨ ᱢᱮᱱᱟᱜ ᱟᱠᱟᱫᱟ, ᱚᱱᱟ ᱠᱷᱚᱱ ᱴᱷᱤᱠ 2-3 ᱠᱤᱞᱳᱢᱤᱴᱟᱨ ᱥᱟᱺᱜᱤᱧ ᱨᱮ ᱡᱟᱦᱟᱸ ᱢᱮᱱᱟᱜᱼᱟ ᱵᱨᱟᱦᱢᱚᱬ ᱡᱤᱯᱤ ᱨᱮᱱᱟᱝ ᱛᱟᱲᱵᱚᱸᱫᱽ ᱟᱹᱛᱩ, ᱟᱨ ᱛᱟᱲᱵᱚᱸᱫᱽ ᱟᱹᱛᱩ ᱨᱮ ᱥᱤᱫᱷᱟᱹ ᱵᱚᱱ ᱥᱮᱴᱮᱨ ᱞᱮᱱ ᱛᱟᱦᱮᱸᱫ᱾ ᱟᱨ ᱡᱟᱦᱟᱸ ᱞᱮᱠᱟ ᱱᱚᱰᱮ ᱱᱤᱛᱚᱜ ᱢᱮᱱᱟᱜ ᱵᱚᱱᱟ, ᱟᱨ ᱱᱚᱣᱟ ᱡᱟᱭᱜᱟ ᱨᱮ ᱥᱚᱨᱠᱟᱨᱟᱜ ᱢᱤᱫᱴᱟᱝ ᱡᱟᱦᱟᱸ ᱵᱤᱠᱟᱥ ᱧᱩᱛᱩᱢ ᱛᱮ ᱟᱹᱫᱤᱵᱟᱹᱥᱤ ᱠᱚ ᱵᱤᱥᱛᱷᱟᱯᱚᱱ ᱨᱮᱱᱟᱜ ᱢᱤᱫ ᱵᱟᱨ ᱪᱤᱛᱟᱹᱨ ᱟᱯᱮ ᱠᱚᱞᱮ ᱧᱮᱞ ᱦᱚᱪᱚ ᱞᱮᱫ ᱯᱮ ᱛᱟᱦᱮᱸᱫ᱾ ᱴᱷᱤᱠ ᱚᱱᱟ ᱡᱟᱭᱜᱟ ᱨᱮ ᱱᱤᱛᱚᱜ ᱢᱮᱱᱟᱜ ᱵᱚᱱᱟ, ᱡᱟᱦᱟᱸ ᱛᱟᱲᱵᱚᱸᱫᱽ ᱠᱷᱚᱱ ᱦᱚᱸ ᱵᱚᱱ ᱧᱮᱞᱮᱜᱼᱟ ᱱᱚᱣᱟ ᱡᱟᱦᱟᱸ ᱛᱤᱱᱟᱹᱝ ᱜᱮ ᱢᱮᱱᱟᱜᱼᱟ ᱵᱩᱨᱩ ᱫᱷᱟᱨᱮ ᱫᱷᱟᱨᱮ ᱛᱮ ᱡᱟᱦᱟᱸ ᱛᱤᱱᱟᱹᱜ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱱᱩᱠᱩ ᱠᱚ ᱱᱚᱣᱟ ᱡᱟᱭᱜᱟ ᱫᱷᱟᱨᱮ ᱫᱷᱟᱨᱮ ᱛᱮ ᱨᱮᱞ ᱜᱟᱹᱰᱤ ᱵᱮᱱᱟᱣ ᱨᱮᱱᱟᱜ ᱥᱚᱨᱠᱟᱨᱮ ᱡᱳᱡᱚᱱᱟᱭᱮᱜᱼᱟ᱾ ᱟᱨ ᱟᱹᱛᱩ ᱫᱤᱥᱚᱢ ᱦᱚᱲ ᱪᱮᱫ ᱠᱚ ᱢᱮᱱᱮᱜᱼᱟ, ᱪᱮᱫ ᱞᱮᱠᱟᱱᱟᱜ ᱟᱠᱚ ᱴᱷᱮᱱ ᱵᱟᱲᱟᱭ ᱢᱮᱱᱟᱜ ᱟᱠᱟᱫᱟ, ᱱᱚᱝᱠᱟ ᱵᱤᱥᱛᱟᱨ ᱟᱠᱚ ᱥᱟᱞᱟᱜ ᱵᱚᱱ ᱜᱟᱯᱟᱞ ᱢᱟᱨᱟᱜᱼᱟ᱾ ᱟᱨ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧᱟᱜ ᱩᱯᱨᱩᱢ ᱦᱩᱭᱩᱜ ᱠᱟᱱᱟ ᱥᱟᱣᱱᱟ ᱵᱮᱥᱨᱟ᱾ ᱟᱨ ᱱᱚᱰᱮ ᱪᱮᱫ ᱞᱮᱠᱟ ᱱᱤᱛᱚᱜ ᱱᱚᱣᱟ ᱟᱯᱰᱮᱴ ᱪᱮᱫ ᱞᱮᱠᱟ ᱢᱮᱱᱟᱜ ᱟᱠᱟᱫᱟ? ᱨᱮᱞ ᱥᱚᱲᱚᱠ ᱵᱮᱱᱟᱣ ᱧᱩᱛᱩᱢ ᱛᱮ ᱟᱭᱢᱟ ᱦᱚᱲ ᱠᱚ ᱞᱟᱜᱟ ᱠᱚᱣᱟ ᱢᱮᱱᱛᱮ ᱠᱤᱪᱷᱩ ᱢᱤᱫ ᱵᱟᱨ ᱦᱚᱲᱟᱜ ᱠᱟᱛᱷᱟ ᱵᱚᱱ ᱵᱟᱲᱟᱭᱮᱫ ᱛᱟᱦᱮᱸᱫ, ᱪᱮᱫ ᱞᱮᱠᱟ ᱢᱮᱱᱟᱜᱼᱟ ᱱᱚᱰᱮ? ᱛᱚ ᱱᱚᱰᱮ ᱢᱟ ᱟᱞᱮ ᱦᱚᱸ ᱯᱩᱨᱵᱚ ᱨᱮᱢᱟ ᱵᱟᱞᱮ ᱵᱟᱰᱟᱭ ᱞᱮᱫ ᱛᱟᱦᱮᱸᱫ ᱥᱚᱨᱠᱟᱨ ᱪᱮᱫ ᱪᱮᱫ ᱪᱤᱠᱟᱹᱭᱟ ᱪᱮᱫ ᱫᱚ ᱵᱟᱝᱟ᱾ ᱛᱚ ᱟᱹᱰᱤ ᱴᱟᱴᱠᱟ ᱱᱚᱣᱟ ᱦᱚᱸᱞᱮ ᱵᱟᱰᱟᱭ ᱠᱟᱜ ᱢᱮᱱᱫᱚ ᱦᱟᱸᱜ ᱚᱱᱠᱟ ᱫᱚ ᱪᱮ ᱥᱚᱯᱛᱟ ᱜᱟᱱ ᱦᱩᱭᱩᱜ ᱠᱟᱱᱟ, ᱤᱱᱟᱹ ᱵᱷᱤᱛᱨᱤ ᱨᱮ ᱥᱚᱨᱯᱚᱧᱪ ᱢᱚᱦᱳᱫᱚᱭ ᱢᱤᱫᱴᱟᱝ ᱟᱡ ᱵᱟᱰᱟᱭ ᱠᱟᱛᱮ ᱟᱞᱮ ᱠᱚ ᱠᱤᱪᱷᱩ ᱵᱟᱲᱟᱭ ᱦᱚᱪᱚ ᱠᱮᱫ ᱞᱮᱭᱟ ᱡᱮ ᱢᱮᱱᱮᱜᱼᱟᱭ ᱡᱮ ᱟᱵᱚ ᱢᱟ ᱢᱟᱲᱟᱝ ᱢᱟ ᱵᱟᱵᱚ ᱵᱟᱰᱟᱭ ᱛᱟᱦᱮᱸᱫ ᱱᱚᱣᱟ ᱡᱤᱱᱤᱥ ᱢᱟ ᱱᱚᱝᱠᱟ ᱢᱮᱱᱛᱮ ᱫᱚ, ᱟᱵᱚ ᱢᱟ ᱡᱟᱦᱟᱸ ᱦᱮᱱᱟᱜ ᱡᱮ ᱚᱱᱟ ᱯᱩᱨᱵᱚ ᱟᱡ ᱵᱨᱤᱴᱤᱥ ᱟᱢᱚᱞ ᱠᱷᱚᱱ ᱡᱟᱦᱟᱸ ᱞᱮᱠᱟ ᱨᱮᱞ ᱨᱟᱥᱛᱟ ᱵᱟᱝᱨᱤᱯᱚᱥᱤ ᱠᱷᱚᱱᱟᱜ ᱛᱟᱲᱵᱚᱸᱫᱽ ᱡᱟᱦᱟᱸ ᱞᱮᱠᱟ ᱠᱤ ᱨᱩᱯᱥᱟ ᱠᱷᱚᱱ ᱛᱟᱲᱵᱚᱸᱫᱽ ᱞᱮᱠᱟ ᱫᱷᱟᱹᱨᱤᱡ ᱛᱮ, ᱛᱚ ᱚᱱᱟ ᱡᱟᱭᱜᱟ ᱨᱮᱜᱮ ᱟᱞᱮ ᱞᱮ ᱟᱥᱟ ᱛᱟᱦᱮᱸ ᱯᱟᱞᱮ ᱚᱱᱟ ᱜᱟᱹᱰᱤ ᱫᱚ ᱦᱟᱸᱜ ᱟᱱᱟ ᱡᱟᱱᱟᱭ ᱢᱮᱱᱛᱮ ᱟᱞᱮ ᱞᱮ ᱵᱷᱟᱹᱵᱤ ᱛᱟᱦᱮᱸᱫ᱾ ᱛᱚ ᱱᱚᱣᱟ ᱤᱫᱤ ᱠᱟᱛᱮᱫ ᱜᱮ ᱟᱞᱮ ᱦᱚᱸ ᱱᱩᱱᱟᱹᱜ ᱫᱩᱠ ᱫᱚᱞᱮ ᱵᱩᱡᱷᱟᱹᱣᱟ ᱱᱤᱛᱚᱜ᱾ ᱛᱚ ᱵᱟᱞᱮ ᱴᱷᱤᱠᱟᱹ ᱫᱟᱲᱮᱭᱟᱜᱼᱟ ᱡᱮ ᱦᱚᱴᱟᱛ ᱞᱮᱠᱟᱱ ᱵᱮᱲᱟ ᱨᱮ ᱡᱮ ᱱᱚᱣᱟ ᱦᱚᱸ ᱱᱚᱝᱠᱟ ᱞᱟᱹᱭ ᱠᱮᱜᱼᱟᱭ ᱡᱮ ᱥᱚᱨᱯᱚᱧᱪ ᱢᱚᱦᱳᱫᱚᱭ ᱵᱟᱲᱟᱭ ᱦᱚᱪᱚ ᱠᱮᱫ ᱞᱮᱭᱟ ᱡᱮ ᱯᱨᱚᱛᱮᱠ ᱦᱚᱲᱮ ᱵᱟᱲᱟᱭ ᱦᱚᱪᱚ ᱠᱮᱫ ᱞᱮᱭᱟ, ᱟᱨᱦᱚᱸ ᱢᱤᱫᱴᱟᱝ ᱞᱟᱹᱭᱟᱫ ᱞᱮᱭᱟ ᱡᱮ ᱚᱱᱟ ᱨᱟᱥᱛᱟ ᱫᱚ ᱱᱚᱝᱠᱟ ᱠᱟᱱᱟ ᱡᱮ ᱟᱵᱚ ᱫᱚ ᱡᱟᱦᱟᱸ ᱢᱟᱨᱮ ᱨᱟᱥᱛᱟ ᱫᱚ ᱦᱟᱸᱜ ᱚᱱᱟ ᱫᱚ ᱵᱟᱝ ᱦᱩᱭᱩᱜᱼᱟ, ᱚᱱᱟ ᱫᱚ ᱱᱟᱣᱟ ᱨᱟᱥᱛᱟ ᱦᱩᱭᱩᱜᱼᱟ᱾ ᱚᱱᱟ ᱨᱟᱥᱛᱟ ᱦᱩᱭᱩᱜᱼᱟ ᱡᱮ ᱱᱚᱝᱠᱟ ᱦᱩᱭᱩᱜᱼᱟ ᱡᱟᱦᱟᱸ ᱯᱩᱠᱷᱨᱤ ᱠᱤ ᱡᱟᱦᱟᱸ ᱞᱮᱠᱟᱛᱮ ᱢᱟᱱᱮ ᱵᱩᱨᱩ ᱫᱷᱟᱨᱮ ᱫᱷᱟᱨᱮ ᱥᱮᱫ ᱛᱮ ᱪᱟᱞᱟᱜᱼᱟ᱾ ᱛᱚ ᱢᱤᱫᱴᱟᱝ ᱡᱟᱭᱜᱟ ᱦᱟᱸᱜ ᱚᱱᱠᱟ ᱫᱚ ᱯᱩᱨᱟᱹ ᱜᱮ ᱢᱟᱱᱮ ᱴᱚᱞᱟ ᱠᱚᱦᱚᱸ ᱦᱟᱸᱜ ᱢᱟᱱᱮ ᱯᱩᱨᱟᱹ ᱦᱟᱸᱜ ᱢᱟᱱᱮ ᱢᱟᱰᱟᱣ ᱠᱟᱛᱮ ᱪᱟᱞᱟᱜ ᱠᱟᱱᱟ ᱢᱮᱱᱛᱮ ᱦᱟᱸᱜ ᱥᱚᱨᱵᱷᱮ ᱨᱮᱦᱚᱸ ᱞᱮ ᱧᱮᱞ ᱟᱠᱟᱫᱼᱟ᱾ ᱛᱚ ᱱᱚᱣᱟ ᱯᱨᱚᱛᱤ ᱦᱚᱸ ᱟᱞᱮ ᱡᱮᱛᱮ ᱵᱮᱲᱟ ᱥᱟᱴᱮᱞᱟᱭᱤᱴ ᱠᱚᱛᱮ ᱠᱚ ᱤᱭᱟᱹ ᱛᱟᱦᱮᱸᱫ, ᱩᱱ ᱡᱚᱠᱷᱚᱱ ᱟᱞᱮ ᱫᱚ ᱵᱟᱠᱚ ᱵᱟᱲᱟᱭ ᱦᱚᱪᱚ ᱠᱟᱜ ᱞᱮ ᱛᱟᱦᱮᱸᱫ᱾ ᱛᱚ ᱱᱚᱣᱟ ᱨᱮᱱᱟᱜ ᱤᱫᱤ ᱠᱟᱛᱮ ᱦᱚᱸ ᱢᱮᱱ ᱜᱟᱱᱚᱜᱼᱟ, ᱴᱚᱞᱟ ᱠᱚᱨᱮ ᱦᱚᱸ ᱢᱤᱫᱴᱟᱝ ᱯᱚᱞᱞᱤ ᱥᱚᱵᱷᱟ ᱥᱮ ᱜᱨᱟᱢ ᱥᱚᱵᱷᱟ ᱦᱚᱸ ᱵᱟᱝ ᱦᱩᱭ ᱟᱠᱟᱱᱟ᱾ ᱛᱚ ᱱᱚᱣᱟ ᱤᱫᱤ ᱠᱟᱛᱮ ᱟᱞᱮ ᱱᱤᱛᱚᱜ ᱡᱟᱦᱟᱸ ᱛᱤᱱᱟᱹᱜ ᱱᱤᱛᱚᱝ ᱢᱟᱹᱱᱢᱤ ᱢᱟ ᱥᱮᱫᱟᱭ ᱠᱷᱚᱱ ᱜᱮ ᱦᱮᱱᱟᱜ ᱠᱟᱜ ᱞᱮᱭᱟ, ᱢᱮᱱ ᱞᱮᱠᱷᱟᱱ ᱫᱚ ᱱᱤᱛᱚᱝ ᱢᱟ ᱵᱟᱝᱟ, ᱢᱟᱱᱮ 500-600 ᱯᱩᱨᱵᱚ ᱢᱟᱲᱟᱝ ᱠᱚᱨᱮ ᱠᱷᱚᱱ ᱦᱚᱸ ᱯᱟᱞᱮ ᱞᱮ ᱦᱮᱡ ᱟᱹᱜᱩ ᱠᱟᱱ ᱜᱮᱭᱟ᱾ ᱪᱮᱠᱟᱛᱮ ᱱᱚᱣᱟ ᱡᱟᱭᱜᱟ ᱫᱚ ᱟᱞᱮᱭᱟᱜ ᱵᱷᱤᱴᱟᱹᱢᱟᱹᱴᱤ ᱢᱟ ᱢᱟᱲᱟᱝ ᱠᱷᱚᱱ ᱜᱮ ᱚᱱᱠᱟ ᱵᱮᱱᱟᱣ ᱠᱟᱛᱮᱫ ᱜᱮ ᱥᱮᱴᱮᱨ, ᱢᱟᱱᱮ ᱵᱮᱱᱟᱣ ᱟᱠᱟᱱ ᱜᱮ ᱛᱟᱦᱮᱸᱫ ᱜᱮ᱾ ᱛᱚ ᱱᱤᱛᱚᱝ ᱱᱩᱱᱟᱹᱜ ᱫᱩᱠ ᱞᱮ ᱵᱩᱡᱷᱟᱹᱣᱟ, ᱡᱩᱫᱤ ᱚᱱᱟ ᱨᱟᱥᱛᱟ ᱟᱡ ᱮ ᱟᱹᱜᱩᱭᱟ ᱡᱮ ᱱᱟᱣᱟ ᱦᱚᱨᱛᱮ, ᱠᱤᱱᱛᱩ ᱚᱱᱟ ᱨᱟᱥᱛᱟ ᱛᱮ ᱟᱹᱜᱩ ᱞᱮᱠᱷᱟᱱ ᱢᱟ ᱟᱹᱰᱤᱜᱟᱱ ᱟᱞᱮ ᱟᱹᱫᱤᱵᱟᱹᱥᱤ ᱦᱚᱲ ᱱᱚᱰᱮ ᱡᱟᱦᱟᱸ ᱛᱤᱱᱟᱹᱜ ᱦᱟᱸᱜ ᱢᱮᱱᱫᱚ ᱵᱨᱟᱦᱢᱚᱬᱜᱟᱲ ᱡᱤᱯᱤ, ᱵᱟᱝᱨᱤᱯᱚᱥᱤ ᱵᱞᱚᱠ ᱵᱨᱟᱦᱢᱚᱬᱜᱟᱲ ᱡᱤᱯᱤ ᱠᱷᱚᱱ ᱛᱟᱲᱵᱚᱸᱫᱽ ᱨᱮᱵᱷᱮᱱᱤᱭᱩ ᱵᱷᱤᱞᱮᱡᱽ ᱨᱤᱱ, ᱛᱚ ᱯᱟᱠᱟᱯᱟᱠᱤ ᱡᱚᱛᱚ ᱜᱮᱞᱮ ᱥᱚᱢᱯᱩᱨᱱᱚ ᱞᱮ ᱜᱩᱡᱩᱜᱼᱟ ᱢᱮᱱᱛᱮ ᱞᱮ ᱟᱥᱟᱭᱟ᱾ ᱟᱨ ᱛᱤᱱᱟᱹᱝ ᱜᱟᱱ ᱯᱷᱮᱢᱮᱞᱤ ᱢᱮᱱᱟᱜ ᱠᱚᱣᱟ ᱪᱮ ᱛᱤᱱᱟᱹᱝ ᱜᱟᱱ ᱯᱚᱨᱤᱵᱟᱨ ᱢᱮᱱᱟᱜ ᱠᱚᱣᱟ, ᱪᱮᱫ ᱞᱮᱠᱟ ᱱᱚᱣᱟ ᱯᱚᱧᱪᱟᱭᱮᱛ ᱨᱮ ᱛᱤᱱᱟᱹᱝ ᱜᱟᱱ ᱢᱮᱱᱟᱜ ᱠᱚᱣᱟ? ᱟᱯᱮ ᱡᱟᱦᱟᱸ ᱛᱤᱱᱟᱹᱝ ᱜᱮ ᱮᱨᱤᱭᱟ ᱯᱟᱲᱟᱜ ᱠᱟᱱᱟ, ᱪᱮᱫ ᱞᱮᱠᱟ ᱵᱤᱱ ᱟᱹᱭᱠᱟᱹᱣᱟ ᱱᱚᱣᱟ ᱠᱚᱞ ᱨᱮ? ᱟᱞᱮ ᱱᱚᱣᱟ ᱵᱨᱟᱦᱢᱚᱬᱜᱟᱲ ᱯᱚᱧᱪᱟᱭᱮᱛ ᱢᱮᱱᱛᱮ ᱢᱟ ᱚᱱᱠᱟ ᱢᱟ ᱯᱟᱠᱟᱯᱟᱠᱤ ᱱᱤᱛᱚᱜ ᱦᱚᱸ ᱢᱟᱱᱮ 4500 ᱠᱷᱚᱱ ᱢᱟᱱᱮ ᱯᱚᱯᱩᱞᱮᱥᱚᱱ ᱫᱚ ᱟᱨᱦᱚᱸ ᱰᱷᱮᱨ ᱜᱮ ᱦᱮᱱᱟᱜ ᱟᱠᱟᱫ ᱠᱚᱣᱟ, ᱵᱷᱳᱴᱟᱨ ᱯᱚᱯᱩᱞᱮᱥᱚᱱ ᱜᱮ᱾ ᱛᱟᱨᱯᱚᱨᱮ ᱚᱱᱟ ᱵᱷᱤᱛᱨᱤ ᱨᱮ ᱡᱟᱦᱟᱸ ᱛᱤᱱᱟᱹᱜ ᱦᱮᱱᱟᱜ ᱟᱠᱟᱫ ᱠᱚᱣᱟ ᱦᱟᱸᱜ, ᱩᱱᱠᱩ ᱜᱤᱫᱽᱨᱟᱹ ᱯᱤᱫᱽᱨᱟᱹ ᱠᱚ, ᱚᱱᱠᱟ ᱛᱮᱫᱚ ᱦᱟᱸᱜ ᱯᱟᱠᱟᱯᱟᱠᱤ ᱯᱟᱞᱮ ᱫᱚ ᱢᱟᱱᱮ 7-8 ᱦᱟᱡᱟᱨ ᱯᱚᱨᱤᱵᱟᱨ ᱦᱚᱲ ᱫᱚ, ᱢᱟᱱᱮ 7-8 ᱦᱟᱡᱟᱨ ᱦᱚᱲ ᱫᱚ ᱯᱟᱞᱮ ᱞᱮ ᱦᱩᱭ ᱠᱚᱜᱼᱟ᱾ ᱪᱮᱫ ᱞᱮᱠᱟ ᱱᱤᱛᱚᱜ ᱠᱚ ᱞᱟᱜᱟ ᱯᱮ ᱠᱷᱟᱱ ᱟᱯᱮᱭᱟᱜ ᱪᱮᱫ ᱞᱮᱠᱟ ᱠᱩᱨᱩᱢᱩᱴᱩ ᱢᱮᱱᱟᱜ ᱟᱠᱟᱫᱟ, ᱪᱮᱫ ᱞᱮᱠᱟ ᱥᱟᱯᱲᱟᱣ ᱢᱮᱱᱟᱜᱼᱟ? ᱡᱩᱫᱤ ᱥᱚᱨᱠᱟᱨᱮ ᱵᱮᱱᱟᱣ ᱜᱮᱭᱟ, ᱮᱱᱠᱷᱟᱱ ᱟᱯᱮ ᱪᱮᱫ ᱞᱮᱠᱟ ᱯᱮ ᱥᱟᱯᱲᱟᱣᱮᱫᱼᱟ ᱵᱤᱱᱟᱹ ᱜᱨᱟᱢ ᱥᱚᱵᱷᱟ? ᱟᱨ ᱟᱯᱮ ᱱᱚᱣᱟ ᱪᱮᱫ ᱞᱮᱠᱟ ᱨᱮᱯᱮ ᱵᱟᱲᱟᱭ ᱠᱮᱜᱼᱟ ᱥᱚᱨᱯᱚᱧᱪ ᱪᱤᱴᱷᱤ ᱦᱮᱡ ᱟᱠᱟᱱᱟ ᱪᱮ ᱵᱟᱝ ᱦᱮᱡᱼᱟ? ᱛᱚ ᱱᱚᱣᱟ ᱢᱟ ᱟᱞᱮ ᱦᱚᱸ ᱯᱨᱚᱛᱷᱚᱢ ᱥᱚᱨᱯᱚᱧᱪ ᱦᱚᱸ ᱵᱟᱭ ᱵᱟᱰᱟᱭ ᱞᱮᱫ ᱛᱟᱦᱮᱱᱟ᱾ ᱛᱚ ᱟᱹᱰᱤ ᱯᱚᱨᱮ ᱦᱟᱱᱮ ᱥᱚᱯᱛᱟᱦᱚ ᱵᱷᱤᱛᱨᱤ ᱜᱮ ᱥᱚᱨᱯᱚᱧᱪ ᱵᱟᱰᱟᱭ ᱠᱟᱛᱮᱫ ᱜᱮ ᱟᱞᱮ ᱡᱚᱛᱚ ᱦᱚᱲ ᱢᱤᱫᱴᱟᱝ ᱚᱱᱮ ᱵᱟᱰᱟᱭ ᱦᱚᱪᱚ ᱠᱮᱫ ᱞᱮᱭᱟ ᱡᱮ ᱱᱚᱣᱟ ᱤᱧ ᱪᱤᱴᱷᱤ ᱟᱠᱟᱫᱤᱧᱟ ᱠᱚ ᱟᱨ ᱟᱹᱰᱤ ᱛᱩᱨᱚᱱᱛ ᱛᱮ ᱦᱟᱸᱜ ᱱᱚᱣᱟ ᱤᱫᱤ ᱠᱟᱛᱮ ᱢᱤᱫᱴᱟᱝ ᱦᱟᱸᱜ ᱯᱨᱚᱛᱮᱠ ᱟᱹᱛᱩ ᱨᱮ ᱦᱟᱸᱜ ᱢᱤᱫᱴᱟᱝ ᱯᱚᱞᱤ ᱥᱚᱵᱷᱟ ᱢᱤᱫᱴᱟᱝ ᱦᱩᱭᱩᱜᱼᱟ᱾ ᱯᱚᱞᱤ ᱥᱚᱵᱷᱟ ᱨᱮ ᱡᱩᱫᱤ ᱚᱱᱟ ᱠᱤᱪᱷᱤ ᱟᱠᱚ ᱜᱨᱮᱱᱴᱮᱰ ᱟᱠᱚ ᱠᱤ ᱡᱟᱦᱟᱸ ᱠᱚ ᱫᱚᱥᱠᱚᱛ ᱟᱠᱚ, ᱵᱟᱠᱷᱟᱱ ᱫᱚ ᱯᱷᱳᱴᱳ ᱵᱷᱤᱡᱩᱣᱟᱞ ᱛᱮ ᱦᱟᱸᱜ ᱚᱱᱟ ᱠᱚ ᱵᱷᱮᱡᱟᱭ ᱛᱮᱠᱚ, ᱚᱱᱟ ᱫᱚ ᱦᱟᱸᱜ ᱢᱤᱫᱴᱟᱝ ᱠᱚ ᱦᱟᱸᱰᱮ ᱦᱟᱸᱜ ᱢᱤᱫᱴᱟᱝ ᱪᱮᱫ ᱟᱠᱚ ᱦᱟᱸᱜ ᱢᱤᱫᱴᱟᱝ ᱨᱮᱞᱣᱮ ᱥᱴᱟᱯ ᱨᱮ ᱦᱟᱸᱜ ᱠᱚ ᱪᱤᱠᱟᱹᱭᱟᱠᱚ, ᱚᱱᱟ ᱫᱚ ᱦᱟᱸᱜ ᱵᱟᱵᱚ ᱞᱟᱹᱭ ᱫᱟᱲᱮᱭᱟᱜ ᱠᱟᱱᱟ᱾ ᱛᱚ ᱚᱱᱟ ᱞᱮᱠᱟ ᱦᱤᱥᱟᱹᱵ ᱛᱮ ᱟᱞᱮ ᱠᱚ ᱢᱮᱛᱟᱫ ᱞᱮᱭᱟ ᱡᱮ ᱥᱚᱨᱯᱚᱧᱪ ᱢᱚᱦᱳᱫᱚᱭ ᱦᱚᱸ ᱢᱮᱛᱟᱫ ᱞᱮᱭᱟ, ᱛᱚ ᱟᱵᱚ ᱢᱟ ᱡᱚᱛᱚ ᱦᱚᱲ ᱵᱚ ᱱᱚᱰᱮ ᱠᱷᱚᱱ ᱢᱟᱵᱚ ᱢᱟᱱᱮ ᱵᱤᱥᱛᱷᱟᱯᱚᱱᱚᱜᱼᱟ, ᱛᱚ ᱟᱵᱚᱣᱟᱜ ᱞᱟᱹᱜᱤᱫ ᱫᱚ ᱚᱠᱟ ᱨᱮᱵᱚ ᱧᱟᱢᱟ? ᱚᱱᱟ ᱤᱫᱤ ᱠᱟᱛᱮ ᱢᱳᱦᱚᱱ ᱥᱚᱨᱠᱟᱨ ᱦᱚᱸ ᱟᱞᱮ ᱦᱚᱸ ᱡᱮ ᱱᱤᱛᱚᱜ ᱟᱹᱞᱤᱧᱟᱜ ᱢᱮᱱ ᱫᱚ, ᱛᱚ ᱵᱤᱡᱮᱯᱤ ᱥᱚᱨᱠᱟᱨ, ᱢᱳᱦᱚᱱ ᱥᱚᱨᱠᱟᱨ ᱡᱟᱦᱟᱸ ᱛᱤᱱᱟᱹᱜ ᱟᱹᱫᱤᱵᱟᱹᱥᱤ ᱠᱚ ᱞᱟᱹᱜᱤᱫ ᱛᱮ ᱦᱟᱸᱜ, ᱟᱨ ᱡᱟᱦᱟᱸ ᱢᱟᱱᱮ ᱟᱞᱮ ᱢᱟᱱᱮ ᱟᱹᱫᱤᱵᱟᱹᱥᱤ ᱠᱚ ᱜᱚᱡ ᱞᱟᱹᱜᱤᱫ ᱪᱮᱥᱴᱟ ᱟᱠᱟᱫ, ᱟᱫᱚ ᱚᱱᱟ ᱫᱚᱞᱤᱧ ᱢᱮᱱᱟ ᱱᱤᱱᱟᱹᱜ ᱟᱹᱞᱤᱧ, ᱢᱳᱦᱚᱱ ᱥᱚᱨᱠᱟᱨ ᱢᱟᱲᱟᱝ ᱟᱞᱮ ᱜᱮ ᱡᱩᱫᱤ ᱱᱩᱱᱟᱹᱜ ᱡᱩᱫᱤ ᱨᱟᱹᱜᱤᱭᱟᱞᱮ ᱠᱟᱱᱟ, ᱪᱮᱫᱟᱜ ᱱᱚᱣᱟ ᱯᱩᱨᱵᱚ ᱨᱮ ᱢᱟᱱᱮ ᱵᱷᱳᱴ ᱤᱫᱤ ᱠᱟᱛᱮ ᱫᱚ ᱮᱲᱮ ᱠᱟᱛᱮ ᱪᱟᱞᱟᱣᱮᱱᱟ? ᱟᱞᱮ ᱦᱚᱸ ᱛᱚ ᱱᱚᱣᱟ ᱢᱟ ᱯᱨᱚᱛᱤ ᱟᱞᱮ ᱦᱚᱸᱞᱮ ᱢᱟᱱᱟ, ᱟᱞᱮ ᱦᱚᱸ ᱚᱱᱟ ᱯᱩᱨᱵᱚ ᱨᱮ ᱡᱩᱫᱤ ᱱᱚᱝᱠᱟ ᱟᱞᱮᱭᱤᱡ ᱮᱢᱮᱞᱮ ᱡᱟᱦᱟᱸ ᱠᱤ ᱥᱚᱧᱡᱚᱞᱤ ᱢᱩᱨᱢᱩ ᱦᱩᱭ ᱠᱚᱜᱼᱟ ᱟᱨ ᱠᱤ ᱵᱟᱠᱷᱟᱱ ᱫᱚ ᱟᱹᱠᱤᱱᱤᱡ ᱨᱤᱯᱨᱮᱡᱮᱱᱴᱮᱴᱤᱵᱷ ᱵᱟᱵᱟ ᱦᱩᱭ ᱠᱚᱜᱼᱟᱭ ᱥᱩᱠᱫᱮᱵ ᱢᱩᱨᱢᱩ ᱛᱤᱠᱤᱱ ᱴᱷᱮᱱ ᱟᱞᱮ ᱵᱟᱨ ᱵᱟᱨ ᱪᱟᱞᱟᱣ ᱠᱟᱛᱮ ᱱᱚᱝᱠᱟ ᱵᱟᱨ ᱵᱟᱨ ᱟᱞᱮ ᱢᱮᱢᱳᱨᱟᱱᱰᱟᱢ ᱱᱤᱭᱟᱹ ᱫᱷᱟᱣ ᱞᱮ ᱮᱢ ᱟᱠᱟᱫ ᱜᱮᱭᱟ᱾ ᱥᱟᱶᱛᱮ ᱱᱚᱣᱟ ᱯᱨᱚᱛᱤ ᱦᱚᱸ ᱟᱞᱮ ᱵᱤᱰᱤᱳ ᱠᱚᱞᱮᱠᱴᱚᱨ ᱦᱚᱸᱞᱮ ᱵᱟᱲᱟᱭ ᱦᱚᱪᱚ ᱠᱟᱫ ᱠᱚᱣᱟ, ᱛᱚᱦᱥᱤᱞ ᱦᱚᱸᱞᱮ ᱵᱟᱲᱟᱭ ᱦᱚᱪᱚ ᱠᱟᱫ ᱠᱚᱣᱟ ᱡᱮ ᱱᱚᱰᱮ ᱠᱷᱚᱱ ᱫᱚ ᱟᱞᱮ ᱡᱩᱫᱤ ᱞᱟᱜᱟ ᱞᱮᱭᱟ ᱯᱮ ᱛᱟ ᱯᱩᱨᱵᱚ ᱨᱮ, ᱦᱳᱭ, ᱚᱱᱟ ᱯᱩᱨᱵᱚ ᱨᱮ, ᱞᱟᱜᱟ ᱯᱩᱨᱵᱚ ᱨᱮ ᱟᱞᱮᱭᱟᱜ ᱞᱟᱹᱜᱤᱫ ᱛᱮ ᱡᱟᱦᱟᱱᱟᱜ ᱜᱮ ᱢᱤᱫᱴᱟᱝ ᱟᱞᱮ ᱪᱮᱫ ᱯᱮ ᱪᱤᱠᱟᱹ ᱞᱮ, ᱚᱱᱟ ᱜᱮ ᱟᱯᱮ ᱢᱤᱫᱴᱟᱝ ᱠᱟᱹᱢᱤ ᱠᱟᱛᱮ ᱫᱮᱠᱷᱟᱣ ᱟᱞᱮ ᱯᱮ᱾ ᱦᱩᱭ ᱛᱚᱯᱮ ᱜᱚᱡ ᱞᱮᱭᱟ, ᱟᱨ ᱵᱟᱠᱷᱟᱱ ᱱᱚᱣᱟ ᱨᱮᱱᱟᱜ ᱡᱟᱦᱟᱱᱟᱜ ᱜᱮ ᱵᱤᱠᱟᱥ ᱯᱚᱛᱷᱟ ᱛᱮᱯᱮ ᱤᱫᱤ ᱫᱟᱲᱮᱭᱟᱞᱮ᱾ ᱧᱤᱨ ᱟᱯᱮ ᱪᱮ ᱵᱟᱝᱟ? ᱥᱟᱱᱟᱢ ᱦᱚᱲ ᱵᱟᱲᱟᱭ ᱥᱟᱱᱟ ᱠᱚᱣᱟ᱾ ᱛᱮᱦᱮᱧ ᱡᱟᱦᱟᱸ ᱛᱤᱱᱟᱹᱜ ᱜᱮ ᱢᱟᱱᱮ ᱥᱚᱨᱠᱟᱨ ᱡᱟᱦᱟᱸ ᱡᱳᱡᱚᱱᱟᱭ ᱵᱮᱱᱟᱣᱮᱫᱼᱟ, ᱵᱤᱥᱛᱷᱟᱯᱚᱱ ᱢᱟᱵᱚᱱ ᱧᱮᱞ ᱟᱠᱟᱫ ᱜᱮᱭᱟ, ᱥᱟᱹᱨᱤ ᱠᱟᱛᱷᱟ, ᱪᱮ ᱩᱱᱠᱩᱣᱟᱜ ᱠᱷᱚᱛᱤ ᱯᱩᱨᱚᱱ ᱠᱚ ᱪᱮ ᱡᱟᱦᱟᱸ ᱛᱤᱱᱟᱹᱜ ᱜᱮ ᱟᱠᱚᱣᱟᱜ ᱢᱮᱱᱟᱜ ᱟᱠᱟᱫᱟ, ᱱᱚᱝᱠᱟᱱᱟᱜ ᱡᱤᱱᱤᱥ ᱫᱚ ᱛᱤᱥ ᱦᱚᱸ ᱵᱟᱝᱜᱮ ᱮᱢ ᱯᱩᱨᱟᱹᱣ ᱟᱠᱟᱫ ᱠᱚᱣᱟᱭ ᱢᱮᱱᱛᱮ ᱥᱟᱱᱟᱢ ᱵᱟᱲᱟᱭ ᱢᱮᱱᱟᱜ ᱟᱠᱟᱫᱟ᱾ ᱛᱚᱵᱮ ᱟᱯᱮ ᱯᱮ ᱥᱟᱦᱟᱜᱼᱟ ᱪᱮ ᱵᱟᱝᱟ? ᱟᱞᱮ ᱫᱚ ᱡᱟᱦᱟᱸ ᱛᱤᱱᱟᱹᱜ ᱨᱮᱦᱚᱸ ᱵᱟᱞᱮ ᱥᱟᱦᱟᱜᱼᱟ᱾ ᱥᱚᱨᱠᱟᱨ ᱡᱩᱫᱤ ᱟᱡ ᱱᱚᱰᱮ ᱠᱷᱚᱱ ᱡᱩᱫᱤ ᱟᱡ ᱢᱟᱱᱮ ᱦᱟᱴᱟᱣ ᱞᱟᱹᱜᱤᱫ ᱮ ᱪᱟᱦᱟᱣᱟ, ᱟᱞᱮ ᱫᱚ ᱵᱟᱞᱮ ᱥᱟᱦᱟᱜᱼᱟ᱾ ᱡᱩᱫᱤ ᱦᱚᱸᱞᱮ ᱥᱟᱦᱟᱜᱼᱟ ᱞᱮᱠᱟᱱ ᱦᱚᱲ ᱢᱟᱞᱮ ᱵᱟᱝ ᱠᱟᱱᱟ᱾ ᱪᱮᱫᱟᱜ ᱫᱤᱨᱜᱷᱚ ᱢᱟᱱᱮ 400-500 ᱵᱚᱨᱥᱚ ᱯᱩᱨᱵᱚ ᱠᱷᱚᱱ ᱦᱮᱱᱟᱜ ᱟᱠᱟᱫ ᱞᱮᱭᱟ᱾ ᱱᱩᱭ ᱥᱚᱨᱠᱟᱨ ᱫᱚ ᱩᱱᱟᱹᱜ ᱵᱮᱲᱟ ᱨᱮᱫᱚ ᱵᱟᱭ ᱛᱟᱦᱮᱸ ᱞᱮᱱ ᱛᱟᱦᱮᱸᱫ, ᱱᱚᱣᱟ ᱫᱷᱟᱹᱨᱛᱤ ᱫᱚ ᱵᱟᱭ ᱩᱯᱮᱞ ᱞᱮᱱ ᱛᱟᱦᱮᱸᱫ, ᱩᱱ ᱵᱮᱲᱟ ᱨᱮ ᱱᱚᱝᱠᱟᱱᱟᱜ ᱨᱟᱡᱽᱱᱤᱛᱤ ᱦᱚᱸ ᱵᱟᱭ ᱦᱩᱭ ᱞᱮᱱ ᱛᱟᱦᱮᱸᱫ᱾ ᱚᱱᱟ ᱢᱟᱲᱟᱝ ᱠᱷᱚᱱ ᱟᱞᱮ ᱢᱟ ᱱᱚᱰᱮ ᱠᱷᱚᱱ ᱫᱟᱫᱟ ᱦᱟᱲᱟᱢ ᱠᱚ ᱯᱩᱨᱵᱚ ᱢᱟᱱᱮ ᱯᱩᱨᱩᱥ ᱠᱚ ᱢᱟᱲᱟᱝ ᱠᱚ ᱡᱟᱦᱟᱸ ᱠᱚ ᱛᱟᱦᱮᱸᱭᱟ, ᱩᱱᱠᱩ ᱟᱠᱚ ᱠᱚ ᱵᱮᱱᱟᱣ ᱟᱠᱟᱫ ᱵᱷᱤᱴᱟᱹᱢᱟᱹᱴᱤ ᱠᱷᱚᱱ ᱫᱚ ᱪᱮᱫ ᱞᱮᱠᱟ ᱛᱮᱞᱮ ᱥᱟᱦᱟᱜᱼᱟ? ᱚᱱᱟᱛᱮ ᱟᱞᱮ ᱫᱚ ᱡᱟᱦᱟᱸ ᱛᱤᱱᱟᱹᱜ ᱨᱮᱦᱚᱸ ᱵᱟᱞᱮ ᱥᱟᱦᱟᱜᱼᱟ᱾ ᱦᱳᱭᱛᱳ ᱱᱚᱣᱟ ᱞᱟᱹᱜᱤᱫ ᱛᱮ ᱡᱟᱦᱟᱸ ᱪᱤᱠᱟ ᱞᱮᱜᱼᱟ, ᱮᱱ ᱨᱮᱦᱚᱸ ᱟᱞᱮ ᱫᱚ ᱠᱤᱪᱷᱩ ᱫᱚᱞᱮ ᱟᱥᱟ ᱜᱮᱭᱟ ᱦᱟᱸᱜ, ᱠᱟᱹᱯᱤ, ᱟᱜᱼᱥᱟᱨ ᱠᱷᱟᱸᱰᱟ ᱠᱟᱹᱯᱤ ᱫᱚ ᱦᱟᱸᱜ ᱥᱟᱵ ᱠᱟᱛᱮ ᱜᱮ ᱦᱟᱸᱜ ᱢᱟᱱᱮ ᱨᱟᱡᱽ ᱨᱟᱥᱛᱟ ᱨᱮᱞᱮ ᱫᱩᱲᱩᱵᱼᱟ ᱢᱮᱱᱛᱮ᱾ ᱥᱚᱧᱡᱚᱭ ᱨᱮᱭᱟᱜ ᱯᱨᱚᱛᱤᱠᱨᱤᱭᱟ ᱪᱮᱫ ᱞᱮᱠᱟ ᱢᱮᱱᱟᱜᱼᱟ? ᱟᱯᱮ ᱥᱟᱞᱟᱜ ᱪᱮᱫ ᱞᱮᱠᱟ ᱟᱞᱳᱪᱚᱱᱟ ᱟᱠᱟᱫ, ᱪᱮᱫ ᱞᱮᱠᱟ ᱢᱮᱱᱟᱜ ᱟᱠᱟᱫ, ᱱᱚᱣᱟ ᱠᱚ ᱦᱩᱭᱩᱜᱼᱟ ᱪᱮ ᱵᱟᱝ ᱦᱩᱭᱩᱜᱼᱟ, ᱪᱮᱫ ᱞᱮᱠᱟ? ᱡᱮᱦᱮᱛᱩ ᱱᱤᱛᱚᱜ ᱨᱤᱯᱨᱮᱡᱮᱱᱴᱮᱴᱤᱵᱷ ᱢᱮᱱᱟᱭᱟ, ᱵᱤᱡᱮᱯᱤ ᱨᱤᱱᱤᱡ ᱢᱤᱫ ᱮᱢᱮᱞᱮ ᱠᱟᱱᱟᱭ, ᱟᱨ ᱱᱚᱣᱟ ᱚᱧᱪᱚᱞ ᱨᱮᱱᱟᱜ ᱵᱤᱠᱟᱥ ᱧᱩᱛᱩᱢ ᱛᱮ ᱡᱟᱦᱟᱸ ᱛᱤᱱᱟᱹᱜ ᱦᱩᱭᱩᱜᱚᱜ ᱠᱟᱱᱟ, ᱟᱹᱫᱤᱵᱟᱹᱥᱤ ᱠᱚ ᱯᱨᱚᱴᱮᱠᱥᱚᱱ ᱞᱮᱠᱟ ᱥᱟᱱᱟᱢ ᱞᱮᱠᱟᱱᱟᱜ ᱩᱭᱦᱟᱹᱨ ᱵᱷᱟᱵᱽᱱᱟ ᱟᱡ ᱴᱷᱮᱱ ᱢᱮᱱᱟᱜ ᱟᱠᱟᱫᱟ᱾ ᱟᱡ ᱴᱷᱮᱱ ᱚᱱᱠᱟᱱᱟᱜ ᱞᱟᱥᱮᱨ ᱩᱭᱦᱟᱹᱨ ᱵᱷᱟᱵᱽᱱᱟ ᱡᱟᱦᱟᱸ ᱛᱤᱱᱟᱹᱜ ᱜᱮ ᱞᱟᱹᱠᱛᱤ ᱠᱟᱱᱟ, ᱱᱚᱝᱠᱟᱱᱟᱜ ᱟᱯᱮ ᱯᱮ ᱵᱟᱲᱟᱭ ᱦᱚᱪᱚ ᱟᱠᱟᱫ ᱛᱟᱦᱮᱸᱫ, ᱟᱡ ᱪᱮᱫ ᱞᱮᱠᱟ ᱠᱟᱛᱷᱟᱭ ᱨᱚᱲ ᱮᱫᱟ? ᱛᱚ ᱱᱚᱣᱟ ᱵᱷᱤᱛᱨᱤ ᱢᱟ ᱟᱞᱮ ᱞᱮ ᱪᱟᱞᱟᱣ ᱞᱮᱱ ᱛᱟᱦᱮᱸᱫ ᱜᱮ, ᱱᱤᱭᱟᱹ ᱢᱟᱲᱟᱝ ᱨᱮ ᱦᱟᱸᱜ, ᱢᱟᱱᱮ ᱱᱚᱜᱼᱚᱭ ᱢᱟᱱᱮ ᱥᱚᱯᱛᱟᱦ ᱯᱩᱨᱵᱚ ᱨᱮᱞᱮ ᱪᱟᱞᱟᱣ ᱞᱮᱱ ᱛᱟᱦᱮᱸᱫ, ᱥᱚᱧᱡᱚᱞᱤ ᱢᱩᱨᱢᱩ ᱢᱟᱰᱟᱢ ᱛᱟᱹᱠᱤᱱ ᱵᱟᱹᱠᱤᱱ ᱛᱟᱦᱮᱸ ᱞᱮᱱ ᱛᱟᱦᱮᱸᱫ, ᱟᱹᱠᱤᱱ ᱵᱷᱩᱵᱽᱱᱮᱥᱚᱨ ᱛᱮᱠᱤᱱ ᱪᱟᱞᱟᱣ ᱞᱮᱱ ᱛᱟᱦᱮᱸᱫ᱾ ᱛᱚ ᱟᱹᱠᱤᱱᱤᱡ ᱵᱟᱵᱟ ᱞᱮ ᱧᱟᱢ ᱞᱮᱫᱮ ᱛᱟᱦᱮᱸᱫ᱾ ᱟᱫᱚ ᱵᱟᱵᱟ ᱛᱤᱠᱤᱱ ᱴᱷᱮᱱ ᱜᱮ ᱟᱞᱮ ᱦᱚᱸ ᱢᱤᱫᱴᱟᱝ ᱢᱮᱢᱳᱨᱮᱱᱰᱟᱢ ᱞᱮ ᱚᱞ ᱠᱟᱛᱮ ᱞᱮ ᱮᱢ ᱦᱚᱴᱚ ᱞᱮᱫ ᱛᱟᱦᱮᱸᱫ᱾ ᱛᱚ ᱩᱱᱠᱤᱱ ᱟᱹᱠᱤᱱ ᱦᱚᱸᱠᱤᱱ ᱞᱟᱹᱭᱮᱫ ᱛᱟᱦᱮᱸᱫ ᱜᱮ ᱡᱮ ᱟᱯᱮ ᱦᱚᱸ ᱱᱚᱣᱟ ᱢᱟ ᱟᱹᱞᱤᱧ ᱦᱚᱸ ᱢᱟᱲᱟᱝ ᱠᱷᱚᱱᱞᱤᱧ ᱵᱟᱲᱟᱭ ᱜᱮᱭᱟ, ᱟᱯᱮ ᱯᱮ ᱱᱚᱝᱠᱟ ᱢᱮᱱᱛᱮ ᱤᱧ ᱦᱚᱸ ᱵᱟᱹᱧ ᱵᱟᱲᱟᱭ ᱞᱮᱫ ᱛᱟᱦᱮᱸᱫ ᱜᱮᱭᱟ᱾ ᱟᱫᱚ ᱡᱩᱫᱤ ᱯᱮ ᱦᱮᱡ ᱟᱠᱟᱱᱟ, ᱡᱮᱦᱮᱛᱩ ᱚᱞ ᱠᱟᱛᱮ ᱯᱮ ᱤᱢᱟᱹᱧ ᱠᱟᱱᱟ, ᱤᱧ ᱦᱚᱸ ᱡᱮᱦᱮᱛᱩ ᱤᱧ ᱵᱷᱩᱵᱽᱱᱮᱥᱚᱨ ᱤᱧ ᱪᱟᱞᱟᱜᱼᱟ, ᱵᱷᱩᱵᱽᱱᱮᱥᱚᱨ ᱪᱟᱞᱟᱣ ᱠᱟᱛᱮ ᱦᱳᱭᱛᱳ ᱨᱮᱞᱣᱮ ᱢᱤᱱᱤᱥᱴᱟᱨ ᱥᱟᱞᱟᱜ ᱵᱟᱠᱷᱟᱱ ᱥᱤᱮᱢ ᱥᱟᱞᱟᱜ ᱜᱟᱯᱟᱞᱢᱟᱨᱟᱣ ᱠᱟᱛᱮ ᱤᱧ ᱦᱤᱡᱩᱜᱼᱟ, ᱚᱱᱟ ᱨᱮᱱᱟᱜ ᱪᱮᱫ ᱯᱚᱫᱚᱠᱷᱮᱯ ᱠᱤᱱ ᱦᱟᱛᱟᱣᱟ ᱥᱮ ᱵᱟᱝᱟ᱾ ᱡᱩᱫᱤ ᱱᱩᱠᱤᱱ ᱢᱟ ᱡᱮᱦᱮᱛᱩ ᱦᱟᱸᱜ ᱱᱚᱣᱟ ᱡᱤᱱᱤᱥ ᱢᱟ ᱱᱚᱝᱠᱟ ᱜᱮᱭᱟ, ᱛᱚ ᱟᱵᱚ ᱮᱢ ᱜᱮ ᱞᱟᱹᱭᱟ ᱵᱚ, ᱜᱟᱱᱚᱜ ᱠᱷᱟᱱ ᱢᱟ ᱴᱷᱤᱠ ᱜᱮᱭᱟ, ᱵᱟᱭ ᱜᱟᱱᱚᱜ ᱠᱷᱟᱱ ᱫᱚ ᱦᱳᱭᱛᱳ ᱱᱚᱰᱮ ᱠᱷᱚᱱ ᱢᱟᱱᱮ ᱵᱤᱥᱛᱷᱟᱯᱚᱱ ᱞᱟᱹᱜᱤᱫ ᱦᱚᱸ ᱠᱤᱪᱷᱩ ᱢᱟᱱᱮ ᱢᱟᱛᱨᱟ ᱨᱮᱫᱚ ᱯᱨᱚᱛᱤᱠᱨᱤᱭᱟ ᱥᱚᱢᱚᱨᱛᱷᱚᱱ ᱢᱮᱱᱟᱜ ᱟᱠᱟᱫ ᱠᱤᱱᱟ᱾ ᱯᱨᱚᱛᱤᱠᱨᱤᱭᱟ ᱢᱟᱛᱨᱟ ᱠᱤᱱ ᱮᱢ ᱞᱮᱫ ᱛᱟᱦᱮᱸᱫ ᱚᱱᱠᱟ᱾ ᱦᱮᱸ, ᱟᱭᱢᱟ ᱥᱟᱨᱦᱟᱣ᱾ ᱥᱤᱫᱷᱟᱹ ᱡᱟᱦᱟᱸ ᱞᱮᱠᱟ ᱵᱚᱱ ᱧᱮᱞᱮᱫ ᱛᱟᱦᱮᱸᱫ, ᱛᱟᱲᱵᱟᱸᱫᱽ ᱠᱷᱚᱱ ᱡᱟᱦᱟᱸ ᱞᱮᱠᱟ ᱥᱤᱫᱷᱟᱹ ᱨᱤᱯᱳᱨᱴ ᱵᱚᱱ ᱧᱮᱞᱮᱫ ᱛᱟᱦᱮᱸᱫ, ᱢᱤᱫ ᱜᱚᱢᱠᱮ ᱛᱤᱠᱤᱱᱟᱜ ᱠᱟᱛᱷᱟ, ᱡᱟᱦᱟᱸ ᱞᱮᱠᱟ ᱱᱚᱣᱟ ᱡᱟᱭᱜᱟ ᱠᱷᱚᱱ ᱦᱚᱸ ᱟᱹᱫᱤᱵᱟᱹᱥᱤ ᱠᱚ ᱵᱤᱥᱛᱷᱟᱯᱚᱱᱚᱜ ᱠᱟᱱᱟ, ᱢᱮᱱᱠᱷᱟᱱ ᱟᱭᱢᱟ ᱡᱟᱭᱜᱟ ᱨᱮᱠᱚ ᱵᱤᱥᱛᱷᱟᱯᱚᱱᱚᱜ ᱠᱟᱱᱟ᱾ ᱚᱱᱠᱟᱜᱮ ᱱᱚᱰᱮ ᱟᱨ ᱢᱤᱫ ᱜᱚᱢᱠᱮ ᱢᱮᱱᱟᱜ ᱠᱤᱱᱟ, ᱩᱱᱠᱤᱱ ᱥᱟᱞᱟᱜ ᱥᱤᱫᱷᱟᱹ ᱠᱟᱛᱷᱟ ᱵᱚᱱ ᱦᱟᱛᱟᱣᱟ᱾ ᱟᱨ ᱪᱮᱫ ᱠᱤᱱ ᱢᱮᱱ ᱮᱫᱟ᱾ ᱡᱮᱦᱮᱛᱩ ᱵᱚᱱ ᱧᱮᱞᱮᱫ ᱛᱟᱦᱮᱸᱫ, ᱟᱹᱛᱩ ᱦᱚᱲ ᱠᱚᱣᱟᱜ ᱞᱟᱹᱭ ᱢᱮᱱᱟᱜ ᱟᱠᱟᱫᱟ, ᱱᱚᱣᱟ ᱡᱟᱭᱜᱟ ᱠᱷᱚᱱ ᱵᱟᱝ ᱠᱚ ᱥᱟᱦᱟᱜᱼᱟ ᱢᱮᱱᱛᱮ ᱥᱤᱫᱷᱟᱹ ᱠᱚ ᱢᱮᱱᱮᱫ ᱛᱟᱦᱮᱸᱫ᱾ ᱡᱟᱦᱟᱸ ᱞᱮᱠᱟ, ᱜᱚᱢᱠᱮ, ᱟᱹᱵᱤᱱᱟᱜ ᱩᱯᱨᱩᱢ ᱠᱟᱹᱴᱤᱡ ᱱᱟᱥᱮᱱᱟᱜ ᱵᱤᱱ ᱞᱟᱹᱭᱟ᱾ ᱟᱹᱞᱤᱧ ᱱᱚᱣᱟ ᱟᱹᱛᱩ ᱨᱤᱱᱤᱡ ᱛᱟᱲᱵᱚᱸᱫᱽ ᱨᱤᱱᱤᱡ ᱟᱹᱞᱤᱧ ᱫᱚ, ᱟᱹᱞᱤᱧᱟᱜ ᱧᱩᱛᱩᱢ ᱨᱮᱱᱡᱚ ᱢᱩᱨᱢᱩ᱾ ᱪᱮᱫ ᱞᱮᱠᱟ ᱱᱤᱛᱚᱜᱟᱜ ᱱᱚᱣᱟ ᱥᱛᱷᱤᱛᱤ ᱪᱮᱫ ᱞᱮᱠᱟ ᱢᱮᱱᱟᱜ ᱟᱠᱟᱫᱟ? ᱵᱤᱠᱟᱥ ᱧᱩᱛᱩᱢ ᱛᱮ ᱥᱚᱨᱠᱟᱨ ᱟᱭᱢᱟ ᱞᱮᱠᱟᱱᱟᱜ ᱡᱳᱡᱚᱱᱟᱭ ᱟᱹᱜᱩᱭᱮᱫᱼᱟ, ᱟᱯᱮ ᱠᱚ ᱛᱟᱞᱟ ᱨᱮᱵᱚᱱ ᱧᱮᱞᱮᱫᱼᱟ, ᱡᱟᱦᱟᱸ ᱞᱮᱠᱟ ᱥᱮᱴᱮᱞᱟᱭᱤᱴ ᱛᱮ ᱢᱤᱫ ᱫᱷᱟᱣ ᱥᱚᱨᱵᱷᱮ ᱪᱟᱞᱟᱣ ᱮᱱᱟ, ᱟᱨ ᱱᱤᱛᱚᱜᱟᱜ ᱚᱠᱛᱚ ᱨᱮ ᱱᱚᱣᱟ ᱠᱟᱛᱷᱟ ᱦᱤᱡᱩᱜᱚᱜ ᱠᱟᱱᱟ ᱡᱮ ᱟᱯᱮ ᱱᱚᱰᱮ ᱠᱷᱚᱱ ᱠᱚ ᱰᱤᱥᱯᱞᱮᱥ ᱯᱮᱭᱟ, ᱡᱮ ᱨᱮᱞᱣᱮ ᱦᱚᱨ ᱵᱮᱱᱟᱜᱼᱟ, ᱟᱯᱮ ᱠᱚᱣᱟᱜ ᱵᱤᱠᱟᱥ ᱦᱩᱭᱩᱜᱼᱟ, ᱥᱚᱨᱠᱟᱨᱮ ᱞᱟᱹᱭᱟ ᱩᱛᱱᱟᱹᱣ ᱦᱩᱭᱩᱜᱼᱟ ᱟᱹᱫᱤᱵᱟᱹᱥᱤ ᱠᱚᱣᱟᱜ, ᱟᱨ ᱟᱹᱫᱤᱵᱟᱹᱥᱤ ᱠᱚᱣᱟᱜ ᱩᱛᱱᱟᱹᱣ ᱧᱩᱛᱩᱢ ᱛᱮ ᱟᱯᱮ ᱠᱚ ᱥᱟᱦᱟ ᱯᱮᱭᱟ᱾ ᱪᱮᱫ ᱞᱮᱠᱟᱱᱟᱜ ᱤᱭᱟᱹ ᱢᱮᱱᱟᱜᱼᱟ, ᱜᱟᱞᱚᱪ ᱢᱮᱱᱟᱜ ᱟᱠᱟᱫᱟ ᱟᱹᱛᱩ ᱫᱤᱥᱚᱢ ᱨᱮ ᱟᱯᱮ ᱠᱚᱣᱟᱜ? ᱟᱞᱮ ᱫᱚ ᱱᱚᱣᱟ ᱫᱚ ᱟᱹᱛᱩ ᱫᱤᱥᱚᱢ ᱫᱚ ᱜᱟᱞᱚᱪ ᱫᱚ ᱢᱮᱱᱟᱜ ᱜᱮᱭᱟ, ᱟᱞᱮ ᱫᱚ ᱱᱚᱣᱟ ᱟᱹᱛᱩ ᱫᱤᱥᱚᱢ ᱠᱷᱚᱱ ᱫᱚ ᱟᱞᱮ ᱵᱟᱞᱮ ᱥᱟᱦᱟᱜᱼᱟ, ᱵᱟᱞᱮ ᱥᱟᱦᱟᱜᱼᱟ᱾ ᱟᱞᱮ ᱱᱚᱣᱟ ᱫᱚ ᱢᱟᱨᱮᱱᱟᱜ ᱨᱟᱥᱛᱟ ᱢᱮᱱᱟᱜ ᱛᱩᱞᱩᱡ ᱡᱮ ᱱᱚᱣᱟ ᱫᱚ ᱟᱞᱮ ᱢᱟᱱᱮ ᱵᱟᱹᱫᱽ ᱵᱟᱹᱫᱽ ᱛᱮ ᱡᱮ ᱟᱹᱛᱩ ᱟᱹᱛᱩ ᱛᱮ ᱪᱟᱞᱟᱜ ᱠᱟᱱᱟ, ᱱᱚᱣᱟ ᱫᱚ ᱢᱤᱫᱴᱟᱝ ᱟᱹᱛᱩ ᱦᱚᱲᱟᱜ ᱟᱹᱫᱤᱵᱟᱹᱥᱤ ᱵᱟᱧᱪᱟᱣ ᱟᱨ ᱵᱤᱠᱟᱥ ᱞᱟᱹᱜᱤᱫ ᱫᱚ ᱵᱟᱝ ᱠᱟᱱᱟ᱾ ᱱᱚᱣᱟ ᱫᱚ ᱥᱤᱫᱷᱟᱹ ᱜᱮ ᱦᱟᱸᱜ ᱞᱟᱜᱟ ᱡᱳᱡᱚᱱᱟ ᱜᱮ ᱯᱚᱠᱟᱣᱮᱫᱼᱟ ᱱᱩᱭ ᱥᱚᱨᱠᱟᱨ᱾ ᱟᱨ ᱱᱩᱭ ᱥᱚᱨᱠᱟᱨ, ᱩᱱᱟᱹᱝ ᱥᱚᱨᱠᱟᱨ ᱠᱚ ᱪᱟᱞᱟᱣ ᱠᱟᱱᱟ, ᱛᱤᱱᱟᱹᱝ ᱯᱤᱲᱦᱤ ᱯᱤᱲᱦᱤ ᱠᱚᱝᱜᱨᱮᱥ ᱥᱚᱨᱠᱟᱨ ᱠᱚᱠᱚ ᱛᱟᱦᱮᱸ ᱞᱮᱱᱟ, ᱩᱱᱠᱩ ᱥᱚᱨᱠᱟᱨ ᱵᱟᱠᱚ ᱪᱤᱠᱟ ᱞᱮᱜᱼᱟ, ᱵᱟᱠᱚ ᱞᱟᱜᱟ ᱞᱮᱫ ᱞᱮᱭᱟ᱾ ᱟᱨ ᱱᱩᱭ ᱥᱚᱨᱠᱟᱨ ᱢᱟ ᱦᱚᱲᱮ ᱜᱚᱜᱚᱡ ᱠᱟᱱ ᱫᱚ᱾ ᱟᱞᱮ ᱫᱚ ᱱᱩᱭ ᱥᱚᱨᱠᱟᱨ ᱫᱚ ᱟᱞᱮ ᱫᱚᱨᱠᱟᱨ ᱵᱟᱝ ᱜᱮ, ᱟᱞᱮ ᱚᱱᱟ ᱱᱟᱣᱟ ᱨᱟᱥᱛᱟ ᱛᱮᱫᱚ ᱵᱟᱝ ᱟᱞᱮ ᱵᱟᱞᱮ ᱨᱮᱵᱮᱱᱟ ᱨᱮᱵᱮᱱ ᱦᱚᱸ, ᱟᱨ ᱥᱟᱦᱟ ᱦᱚᱸ ᱵᱟᱞᱮ ᱥᱟᱦᱟᱜᱼᱟ᱾ ᱡᱩᱫᱤ ᱱᱚᱰᱮ ᱞᱮ ᱜᱩᱡᱩᱜᱼᱟ ᱯᱚᱪᱷᱮ ᱦᱚᱸ, ᱮᱱᱦᱚᱸ ᱵᱟᱞᱮ ᱥᱟᱦᱟᱜᱼᱟ᱾ ᱦᱮᱸ, ᱪᱮᱫ ᱞᱮᱠᱟ ᱥᱟᱯᱲᱟᱣ ᱢᱮᱱᱟᱜᱼᱟ? ᱜᱨᱟᱢ ᱥᱚᱵᱷᱟ ᱨᱮᱱᱟᱜ ᱯᱟᱨᱢᱤᱥᱚᱱ ᱢᱮᱱᱟᱜ ᱟᱠᱟᱫᱟ, ᱯᱨᱚᱵᱚᱫᱷᱚᱱ ᱢᱮᱱᱟᱜᱼᱟ ᱥᱚᱨᱠᱟᱨᱟᱜ ᱡᱮ ᱡᱟᱦᱟᱸ ᱟᱹᱛᱩ ᱨᱮ ᱴᱨᱟᱭᱵᱟᱞ ᱠᱚ ᱡᱟᱦᱟᱸ ᱵᱮᱞᱴ ᱨᱮᱠᱚ ᱛᱟᱦᱮᱱᱟ, ᱵᱟᱝᱠᱷᱟᱱ ᱡᱟᱦᱟᱸ ᱮᱨᱤᱭᱟ ᱨᱮᱠᱚ ᱛᱟᱦᱮᱱᱟ, ᱚᱱᱟ ᱠᱚᱨᱮ ᱜᱨᱟᱢ ᱥᱚᱵᱷᱟ ᱨᱮᱱᱟᱜ ᱯᱨᱚᱵᱚᱫᱷᱚᱱ ᱢᱮᱱᱟᱜ ᱟᱠᱟᱫᱟ, ᱱᱚᱣᱟ ᱠᱚ ᱪᱮᱫ ᱞᱮᱠᱟ ᱦᱩᱭ ᱟᱠᱟᱱᱟ ᱪᱮ ᱵᱟᱝ ᱦᱩᱭ ᱟᱠᱟᱱᱟ ᱟᱯᱮ ᱥᱮᱫ? ᱟᱫᱚ ᱚᱱᱟ ᱫᱚ ᱜᱨᱟᱢ ᱥᱚᱵᱷᱟ ᱫᱚ ᱱᱟᱜ, ᱚᱱᱟ ᱫᱚ ᱚᱱᱮ ᱠᱤᱪᱷᱩ ᱠᱤᱪᱷᱩ ᱟᱹᱛᱩ ᱨᱮᱫᱚ ᱦᱩᱭᱩᱜ ᱠᱟᱱᱟ, ᱟᱞᱮ ᱫᱚ ᱱᱚᱛᱮ ᱨᱮᱫᱚ ᱵᱟᱝ ᱦᱩᱭ ᱟᱠᱟᱱᱟ, ᱦᱟᱱᱛᱮ ᱨᱮ ᱦᱩᱭᱩᱜ ᱠᱟᱱᱟ᱾ ᱫᱚ ᱚᱱᱟ ᱫᱚ ᱡᱮ ᱴᱤᱯᱚ ᱫᱚᱥᱠᱚᱛ ᱮᱢᱟᱱ ᱛᱮᱢᱟᱱ ᱚᱱᱟ ᱠᱚᱫᱚ ᱱᱟᱜ ᱵᱟᱝ ᱜᱮ, ᱟᱨ ᱯᱷᱳᱴᱳ ᱠᱚ ᱡᱟᱦᱟᱸ ᱠᱚ ᱩᱴᱷᱟᱹᱣ ᱮᱫ ᱛᱟᱦᱮᱸᱫ, ᱚᱱᱟ ᱫᱚ ᱵᱟᱠᱚ ᱩᱴᱷᱟᱹᱣ ᱦᱚᱪᱚᱣᱟᱫ ᱠᱚᱣᱟ, ᱟᱫᱚ ᱠᱚ ᱞᱟᱜᱟ ᱟᱠᱟᱫ ᱠᱚᱣᱟ᱾ ᱟᱨ ᱟᱞᱮ ᱫᱚ ᱚᱱᱟ ᱫᱚ ᱫᱩᱲᱩᱵ ᱦᱚᱸ ᱵᱟᱞᱮ ᱫᱩᱲᱩᱵᱼᱟ ᱟᱨ ᱟᱸᱡᱚᱢ ᱦᱚᱸ ᱵᱟᱞᱮ ᱟᱸᱡᱚᱢᱟ ᱚᱱᱟ ᱫᱚ, ᱟᱨ ᱵᱟᱞᱮ ᱥᱟᱦᱟᱜᱼᱟ, ᱥᱟᱦᱟ ᱱᱚᱰᱮ ᱠᱷᱚᱱ᱾ ᱟᱨ ᱟᱞᱮ ᱫᱚ ᱱᱚᱣᱟ ᱱᱩᱱᱟᱹᱝ ᱯᱤᱲᱦᱤ ᱠᱷᱚᱱ ᱞᱮ ᱦᱮᱡ ᱟᱠᱟᱱᱟ, ᱱᱤᱛᱚᱜ ᱟᱞᱮ ᱫᱚ ᱜᱤᱫᱽᱨᱟᱹ ᱯᱤᱫᱽᱨᱟᱹ ᱛᱟᱞᱮ ᱢᱮᱱᱟᱜ ᱠᱚᱣᱟ ᱱᱚᱰᱮ, ᱢᱟᱱᱮ 100 ᱥᱟᱞ ᱠᱷᱚᱱ ᱵᱟᱹᱲᱛᱤᱭᱮᱱ ᱜᱮᱭᱟ, ᱮᱱ ᱨᱮᱦᱚᱸ ᱟᱨ ᱪᱮᱫᱟᱜ ᱱᱚᱰᱮ ᱠᱷᱚᱱ ᱞᱮ ᱥᱟᱦᱟᱜ ᱟᱞᱮ? ᱟᱨ ᱱᱚᱣᱟ ᱠᱚ ᱤᱫᱤ ᱠᱟᱛᱮ ᱪᱮᱫ ᱞᱮᱠᱟ, ᱡᱟᱦᱟᱸ ᱞᱮᱠᱟ ᱜᱚᱵᱷᱢᱮᱱᱴ ᱨᱮᱱ ᱟᱭᱢᱟ ᱯᱚᱫᱟᱫᱷᱤᱠᱟᱨᱤ ᱠᱚ ᱢᱮᱱᱟᱜ ᱟᱠᱟᱫ ᱠᱚᱣᱟ, ᱵᱟᱝᱠᱷᱟᱱ ᱟᱭᱢᱟ ᱚᱯᱷᱤᱥᱚᱨ ᱠᱚ ᱢᱮᱱᱟᱜ ᱟᱠᱟᱫ ᱠᱚᱣᱟ, BDO, collector, ᱱᱩᱠᱩ ᱠᱚ ᱥᱟᱞᱟᱜ ᱪᱮᱫ ᱞᱮᱠᱟ ᱟᱯᱮᱭᱟᱜ ᱧᱟᱯᱟᱢ ᱠᱚ ᱦᱩᱭ ᱟᱠᱟᱱᱟ ᱪᱮ ᱵᱟᱝᱟ? ᱪᱮᱫ ᱞᱮᱠᱟ ᱰᱤᱢᱟᱱᱰ ᱠᱚᱯᱮ ᱮᱢ ᱟᱠᱟᱫ ᱠᱚᱣᱟ ᱪᱮ ᱵᱟᱝᱟ? ᱱᱩᱠᱩ ᱠᱚ ᱰᱤᱢᱟᱱᱰ ᱠᱚᱫᱚᱞᱮ ᱮᱢ ᱟᱠᱟᱫ ᱠᱚᱣᱟ, ᱟᱞᱮ ᱫᱚ ᱢᱤᱫᱴᱤᱡ ᱟᱞᱮ BDO ᱦᱚᱸᱞᱮ ᱮᱢ ᱟᱠᱟᱫᱮᱭᱟ, ᱛᱚᱦᱥᱤᱞ ᱦᱚᱸᱞᱮ ᱮᱢ ᱟᱠᱟᱫ ᱠᱤᱱᱟᱞᱮ, ᱟᱞᱮ ᱱᱤᱨᱵᱟᱪᱚᱱᱤᱡ MLA ᱦᱚᱸᱞᱮ ᱮᱢ ᱟᱠᱟᱫᱮᱭᱟ᱾ ᱤᱱᱟᱹ ᱦᱤᱞᱳᱜ ᱫᱚ ᱰᱟᱭᱨᱮᱠᱴ MLA ᱢᱟ ᱵᱟᱝ, ᱟᱡ ᱵᱟᱵᱟ ᱞᱮ ᱮᱢᱟᱫᱮ ᱛᱟᱦᱮᱸᱫ ᱱᱚᱰᱮ ᱟᱠᱚ ᱚᱲᱟᱜ ᱨᱮᱫᱚ, ᱩᱱᱤ ᱫᱚ ᱵᱷᱩᱵᱚᱱᱮᱥᱚᱨᱮ ᱪᱟᱞᱟᱣ ᱟᱠᱟᱱᱟ᱾ ᱟᱫᱚ ᱩᱱᱤ ᱞᱮ ᱢᱮᱛᱟᱭ ᱠᱟᱱ ᱛᱟᱦᱮᱸᱫ, "ᱟᱢ ᱱᱚᱣᱟ ᱫᱚ ᱯᱩᱨᱟᱹ ᱜᱮ ᱟᱢ ᱦᱟᱸᱰᱮ ᱞᱟᱹᱭᱟᱭ ᱢᱮ, ᱟᱨ ᱟᱞᱮ ᱫᱚ ᱱᱚᱣᱟ ᱫᱚ ᱵᱟᱠᱷᱟᱱ ᱢᱟᱱᱮ ᱟᱹᱰᱤ ᱠᱩᱥᱤ ᱜᱮ ᱵᱟᱞᱮ ᱵᱩᱡᱷᱟᱹᱣᱮᱫᱼᱟ, ᱟᱨ ᱱᱚᱣᱟ ᱫᱚ ᱟᱞᱮ ᱫᱚ ᱱᱚᱰᱮ ᱠᱷᱚᱱ ᱵᱟᱞᱮ ᱥᱟᱦᱟᱜᱼᱟ᱾" ᱥᱚᱨᱠᱟᱨ ᱡᱩᱫᱤ, ᱡᱮᱦᱮᱛᱩ ᱥᱚᱨᱠᱟᱨ ᱴᱷᱮᱱ ᱥᱟᱱᱟᱢ ᱞᱮᱠᱟᱱᱟᱜ ᱥᱩᱵᱤᱫᱷᱟ ᱢᱮᱱᱟᱜ ᱟᱠᱟᱫᱟ, ᱢᱮᱱᱫᱚ ᱛᱮᱦᱮᱧ ᱜᱚᱲᱟ ᱵᱟᱹᱨᱩᱫ ᱟᱡ ᱴᱷᱮᱱ ᱢᱮᱱᱟᱜ ᱟᱠᱟᱫᱟ, ᱛᱮᱦᱮᱧ ᱯᱩᱞᱤᱥ ᱯᱨᱚᱥᱟᱥᱚᱱ ᱟᱡ ᱴᱷᱮᱱ ᱫᱚᱭ ᱫᱚᱦᱚ ᱟᱠᱟᱫ ᱠᱚᱣᱟ, ᱟᱨ ᱟᱭᱢᱟ ᱡᱟᱭᱜᱟ ᱨᱮᱵᱚᱱ ᱧᱮᱞ ᱟᱠᱟᱫ ᱦᱚᱲ ᱢᱟᱱᱮ ᱛᱩᱞ ᱛᱩᱞ ᱠᱟᱛᱮ ᱠᱚ ᱤᱫᱤ ᱟᱠᱟᱫ ᱠᱚᱣᱟ, ᱟᱨ ᱵᱩᱞᱰᱳᱡᱟᱨ ᱦᱚᱸ ᱜᱟᱹᱰᱤ ᱱᱚᱝᱠᱟᱱᱟᱜ ᱧᱮᱞ ᱟᱠᱟᱱᱟ᱾ ᱡᱩᱫᱤ ᱱᱚᱣᱟ ᱡᱟᱭᱜᱟ ᱨᱮ ᱱᱚᱝᱠᱟ ᱥᱛᱷᱤᱛᱤ ᱦᱩᱭᱩᱜ ᱠᱷᱟᱱ, ᱮᱱᱠᱷᱟᱱ ᱱᱚᱣᱟ ᱟᱹᱛᱩ ᱞᱳᱠᱟᱞ ᱨᱮ ᱡᱟᱦᱟᱸ ᱛᱤᱱᱟᱹᱜ, ᱡᱮᱦᱮᱛᱩ ᱟᱯᱮ ᱫᱚ ᱢᱤᱫᱴᱟᱝ ᱢᱟᱹᱡᱷᱤ ᱵᱮᱞᱴ ᱨᱮᱯᱮ ᱛᱟᱦᱮᱱ ᱠᱟᱱᱟ, ᱢᱟᱹᱡᱷᱤ ᱟᱱᱰᱟᱨ ᱨᱮᱯᱮ ᱛᱟᱦᱮᱱ ᱠᱟᱱᱟ, ᱱᱚᱣᱟ ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮ ᱢᱮᱱᱟᱜ ᱯᱮᱭᱟ, ᱥᱟᱸᱜᱮ ᱟᱹᱫᱤᱵᱟᱹᱥᱤ ᱢᱮᱱᱟᱜ ᱯᱮᱭᱟ, ᱟᱯᱮ ᱠᱚᱣᱟᱜ ᱪᱮ ᱟᱨ ᱱᱚᱣᱟ ᱞᱳᱠᱟᱞ ᱨᱮᱱ ᱦᱚᱲ ᱠᱚᱣᱟᱜ ᱩᱭᱦᱟᱹᱨ ᱵᱷᱟᱵᱽᱱᱟ ᱪᱮᱫ ᱞᱮᱠᱟ ᱢᱮᱱᱟᱜᱼᱟ? ᱪᱮᱫ ᱞᱮᱠᱟ ᱱᱚᱣᱟ ᱤᱫᱤ ᱠᱟᱛᱮ ᱥᱟᱸᱜᱮ ᱫᱷᱟᱨᱟ ᱯᱮ ᱜᱟᱞᱚᱪ ᱟᱠᱟᱫ ᱪᱮ ᱵᱟᱝ? ᱟᱨ ᱱᱚᱣᱟ ᱫᱚ ᱟᱞᱮ ᱫᱚ ᱡᱚᱛᱚ ᱥᱟᱸᱜᱮ ᱫᱷᱟᱨᱟ ᱜᱮ, ᱡᱚᱛᱚ ᱦᱚᱲ ᱜᱮᱞᱮ ᱜᱟᱞᱚᱪ ᱟᱠᱟᱫᱼᱟ, ᱡᱚᱛᱚ ᱦᱚᱲ ᱜᱮ ᱟᱨ ᱵᱟᱞᱮ ᱥᱟᱦᱟᱜ ᱟᱞᱮ ᱱᱚᱣᱟ ᱫᱚ᱾ ᱱᱚᱣᱟ ᱞᱟᱹᱜᱤᱫ ᱫᱚ ᱟᱹᱰᱤ ᱡᱳᱨ ᱡᱮᱵᱚᱱ ᱪᱟᱞᱟᱜᱼᱟ, ᱞᱟᱹᱲᱦᱟᱹᱭᱟᱞᱮ᱾ ᱟᱹᱞᱤᱧ ᱫᱚ ᱦᱩᱭᱩᱜ ᱠᱟᱱᱟᱞᱤᱧ ᱜᱚᱬᱮᱥ ᱴᱩᱰᱩ, ᱟᱨ ᱟᱹᱛᱩ ᱫᱚ ᱠᱟᱱᱟ ᱛᱟᱞᱮ ᱦᱟᱸᱜ ᱛᱟᱲᱵᱚᱱ᱾ ᱦᱮᱸ, ᱪᱮᱫ ᱞᱮᱠᱟᱱᱟᱜ ᱟᱯᱰᱮᱴ ᱢᱮᱱᱟᱜ ᱟᱠᱟᱫᱟ? ᱢᱮᱱ ᱦᱚᱞᱟᱱᱟᱜ ᱫᱤᱱ ᱨᱮᱵᱚᱱ ᱧᱮᱞᱮᱫ ᱠᱚ ᱛᱟᱦᱮᱸᱱ, ᱟᱭᱢᱟ ᱱᱚᱛᱮᱱ ᱠᱚ ᱦᱚᱲ ᱛᱤᱱᱟᱹᱜ ᱜᱟᱱ ᱵᱞᱚᱠ ᱚᱯᱷᱤᱥ ᱨᱮᱵᱚᱱ ᱧᱮᱞᱮᱫ ᱠᱚ ᱛᱟᱦᱮᱸᱱ, ᱠᱚᱞᱮᱠᱴᱚᱨ ᱚᱯᱷᱤᱥ ᱠᱚ ᱪᱟᱞᱟᱣ ᱞᱮᱱ ᱛᱟᱦᱮᱸᱱ᱾ ᱪᱮᱫ ᱠᱟᱱᱟ ᱜᱷᱚᱴᱚᱱ, ᱪᱮᱫ ᱠᱟᱱᱟ ᱱᱚᱣᱟ ᱮᱨᱤᱭᱟ ᱨᱮᱱᱟᱜ ᱪᱮᱫ ᱥᱛᱷᱤᱛᱤ, ᱪᱮᱫ ᱱᱤᱛᱚᱜ ᱢᱮᱱᱟᱜᱼᱟ? ᱜᱷᱚᱴᱚᱱᱟ ᱫᱚ ᱦᱩᱭᱩᱜ ᱠᱟᱱᱟ ᱡᱮ ᱱᱤᱛᱚᱜ ᱦᱟᱸᱜ ᱦᱤᱡᱩᱜ ᱠᱟᱱᱟ ᱟᱵᱚ ᱱᱚᱣᱟ ᱨᱮᱞᱣᱮ᱾ ᱨᱮᱞᱣᱮ ᱦᱩᱭᱩᱜ ᱠᱟᱱᱟ ᱛᱚ ᱡᱟ ᱟᱯᱰᱮᱴ ᱦᱤᱡᱩᱜ ᱠᱟᱱᱟ ᱦᱟᱸᱜ ᱡᱮ ᱵᱟᱝᱟ ᱢᱟᱨᱮ ᱞᱟᱭᱤᱱ ᱵᱟᱹᱜᱤ ᱠᱟᱛᱮ ᱦᱟᱸᱜ ᱱᱟᱣᱟ ᱞᱟᱭᱤᱱ ᱛᱮᱠᱚ ᱟᱹᱜᱩᱭᱟ ᱢᱮᱱᱛᱮ᱾ ᱮᱱᱠᱷᱟᱱ ᱟᱹᱜᱩ ᱠᱷᱟᱱ ᱢᱟ ᱦᱟᱸᱜ ᱟᱵᱚ ᱢᱟ ᱦᱟᱸᱜ ᱱᱚᱣᱟ ᱡᱚᱛᱚ ᱵᱩᱨᱩ ᱫᱤᱥᱚᱢ ᱦᱚᱲ ᱠᱟᱱᱟ ᱵᱚ᱾ ᱮᱱᱠᱷᱟᱱ ᱡᱩᱫᱤ ᱦᱚᱸ ᱟᱹᱜᱩᱭᱟᱠᱚ ᱮᱱᱠᱷᱟᱱ ᱢᱟ ᱢᱟᱱᱮ ᱡᱚᱛᱚ ᱟᱹᱛᱩ ᱞᱮᱠᱟ ᱦᱟᱸᱜ ᱱᱚᱰᱮ ᱠᱷᱚᱱ ᱩᱪᱷᱟᱹᱫ ᱞᱮᱠᱟ ᱠᱚ ᱞᱟᱹᱭᱮᱜᱼᱟ ᱦᱟᱸᱜ᱾ ᱡᱚᱛᱚ ᱢᱟᱱᱮ ᱞᱟᱜᱟ ᱥᱤᱥᱴᱮᱢ ᱜᱮ ᱦᱟᱸᱜ᱾ ᱦᱮᱸ᱾ ᱚᱱᱟ ᱠᱷᱟᱹᱛᱤᱨ ᱜᱮ ᱦᱟᱸᱜ᱾ ᱥᱚᱨᱠᱟᱨ ᱱᱚᱣᱟ ᱡᱟᱭᱜᱟ ᱤᱫᱤ ᱢᱟᱲᱟᱝ ᱨᱮ ᱜᱨᱟᱢ ᱥᱚᱵᱷᱟ ᱨᱮᱱᱟᱜ ᱠᱤᱪᱷᱩ ᱯᱨᱚᱵᱚᱫᱷᱚᱱ ᱢᱮᱱᱟᱜ ᱟᱠᱟᱫᱟ, ᱱᱚᱣᱟ ᱠᱚ ᱪᱮᱫ ᱞᱮᱠᱟ ᱦᱩᱭ ᱟᱠᱟᱱᱟ ᱱᱚᱣᱟ ᱟᱹᱛᱩ ᱫᱤᱥᱚᱢ ᱨᱮ, ᱟᱨ ᱪᱮᱫ ᱞᱮᱠᱟ ᱯᱚᱧᱪᱟᱭᱮᱛ ᱞᱮᱵᱮᱞ ᱠᱷᱚᱱ ᱪᱮᱫ ᱞᱮᱠᱟᱱᱟᱜ ᱠᱟᱹᱢᱤ ᱦᱚᱨᱟ ᱠᱚ ᱡᱟᱦᱟᱱᱟᱜ ᱥᱟᱯᱲᱟᱣ ᱢᱮᱱᱟᱜᱼᱟ, ᱟᱨ ᱪᱮ ᱟᱯᱮ ᱵᱟᱲᱟᱭ ᱦᱚᱪᱚ ᱞᱟᱹᱜᱤᱫ ᱪᱮᱫ ᱞᱮᱠᱟᱱᱟᱜ ᱠᱚ ᱨᱤᱠᱟᱹ ᱟᱠᱟᱫᱟ? ᱵᱟᱲᱟᱭ ᱦᱚᱪᱚ ᱢᱟ ᱦᱟᱸᱜ ᱱᱚᱝᱠᱟ ᱢᱟ ᱦᱟᱸᱜ ᱡᱟᱦᱟᱸ ᱟᱵᱚ ᱢᱮᱱᱟᱜ ᱠᱚᱣᱟ ᱛᱚ ᱩᱱᱠᱩ ᱠᱚᱜᱮ ᱦᱟᱸᱜ ᱡᱟᱹᱥᱛᱤ ᱠᱟᱛᱮ ᱠᱚ ᱵᱟᱲᱟᱭ ᱟᱠᱟᱜᱼᱟ ᱦᱟᱸᱜ᱾ ᱟᱫᱚ ᱟᱵᱚ ᱡᱟᱦᱟᱸ ᱢᱤᱴᱤᱝ ᱦᱟᱸᱜ ᱢᱤᱫ ᱫᱤᱱ ᱦᱩᱭ ᱞᱮᱱᱟ, ᱚᱱᱟ ᱢᱤᱴᱤᱝ ᱨᱮᱜᱮ ᱦᱟᱸᱜ ᱱᱟᱥᱮᱱᱟᱜ ᱠᱟᱛᱷᱟ ᱠᱚ ᱨᱟᱠᱟᱵ ᱞᱮᱫ ᱛᱟᱦᱮᱸᱫ ᱡᱮ ᱵᱟᱝᱟ ᱱᱚᱣᱟ ᱫᱚ ᱵᱟᱵᱚᱱ ᱦᱮᱡ ᱦᱚᱪᱚᱣᱟᱜᱼᱟ, ᱟᱨ ᱱᱚᱣᱟ ᱫᱚ ᱟᱞᱚ ᱦᱩᱭᱩᱜ ᱢᱟᱜᱮ᱾ ᱡᱮᱢᱚᱱ ᱱᱚᱰᱮ ᱟᱞᱮ ᱵᱟᱞᱮ ᱴᱷᱤᱠᱟᱹᱭᱟ, ᱡᱮᱢᱚᱱ ᱩᱱᱟᱹᱜ ᱫᱤᱱ ᱢᱮᱱᱟᱜ ᱟᱠᱟᱫ ᱞᱮᱭᱟ, ᱮᱱᱦᱚᱸ ᱢᱮᱱᱟᱜ ᱠᱚ, ᱩᱱᱟᱹᱜ ᱫᱤᱱ ᱠᱷᱚᱱ ᱢᱮᱱᱟᱜ ᱟᱹᱜᱩ ᱟᱠᱟᱫ ᱵᱚᱱᱟ, ᱟᱨ ᱱᱟᱣᱟ ᱞᱟᱭᱤᱱ ᱦᱤᱡᱩᱜᱼᱟ ᱢᱟᱱᱮ ᱡᱚᱛᱚ ᱩᱛᱟᱹᱨ ᱦᱟᱸᱜ ᱠᱚ ᱩᱪᱷᱟᱹᱫ ᱵᱚᱱᱟ ᱱᱚᱰᱮ ᱠᱷᱚᱱ ᱦᱟᱸᱜ᱾ ᱦᱮᱸ, ᱪᱮᱫ ᱞᱮᱠᱟ ᱥᱟᱦᱟᱜ ᱟᱯᱮ ᱪᱮ ᱵᱟᱝᱟ? ᱪᱮᱫ ᱦᱚᱲᱟᱜ ᱪᱮᱫ ᱞᱮᱠᱟ ᱢᱮᱱᱟᱜᱼᱟ? ᱟᱹᱛᱩ ᱫᱤᱥᱚᱢ ᱦᱚᱲᱟᱜ ᱪᱮᱫ ᱞᱮᱠᱟ ᱜᱟᱯᱟᱞᱢᱟᱨᱟᱣ ᱟᱯᱮᱭᱟᱜ ᱢᱮᱱᱟᱜᱼᱟ? ᱜᱟᱯᱟᱞᱢᱟᱨᱟᱣ ᱢᱟ ᱥᱟᱦᱟᱜ ᱢᱟ ᱦᱟᱸᱜ ᱱᱚᱰᱮ ᱠᱷᱚᱱ ᱵᱟᱝ ᱥᱟᱦᱟᱜ ᱠᱟᱱ ᱜᱮᱭᱟ᱾ ᱟᱨ ᱪᱮᱫ ᱞᱮᱠᱟᱱᱟᱜ ᱢᱮᱱᱟᱜ ᱟᱠᱟᱫᱟ ᱥᱚᱨᱠᱟᱨ ᱴᱷᱮᱱ ᱫᱟᱹᱵᱤ ᱮᱢ ᱞᱟᱹᱜᱤᱫ, ᱪᱮ ᱟᱯᱮ ᱥᱟᱭᱤᱱ ᱠᱚ ᱡᱟᱦᱟᱸ ᱢᱮᱱᱟᱜᱼᱟ ᱯᱮᱱ ᱯᱮᱯᱟᱨ ᱠᱚᱨᱮ, ᱮᱴᱟᱜ ᱡᱟᱭᱜᱟ ᱠᱚᱨᱮ ᱱᱚᱝᱠᱟ ᱵᱚᱱ ᱧᱮᱞ ᱟᱠᱟᱫ, ᱪᱟᱞᱟᱣᱮᱱ ᱨᱩᱱᱴᱟ ᱢᱟᱭᱤᱱᱥ ᱡᱟᱦᱟᱸ ᱞᱮᱠᱟ ᱦᱩᱭ ᱞᱮᱱᱟ ᱨᱟᱭᱨᱚᱝᱯᱩᱨ ᱨᱮ, ᱥᱟᱫᱟ ᱠᱟᱜᱚᱡᱽ ᱨᱮᱠᱚ ᱥᱤᱜᱽᱱᱮᱪᱟᱨ ᱦᱚᱪᱚ ᱟᱠᱟᱫᱟ, ᱱᱚᱰᱮ ᱪᱮᱫ ᱞᱮᱠᱟ ᱥᱛᱷᱤᱛᱤ ᱢᱮᱱᱟᱜ ᱟᱠᱟᱫ ᱱᱚᱣᱟ ᱠᱚ ᱤᱫᱤ ᱠᱟᱛᱮ? ᱦᱳᱭ, ᱱᱚᱰᱮ ᱦᱚᱸ ᱚᱱᱠᱟ ᱜᱮ ᱥᱟᱫᱟ ᱠᱟᱜᱚᱡᱽ ᱨᱮ ᱦᱟᱸᱜ ᱞᱮ ᱥᱤᱜᱽᱱᱮᱪᱟᱨ ᱫᱚ ᱥᱤᱜᱽᱱᱮᱪᱟᱨ ᱟᱠᱟᱫ ᱞᱮ᱾ ᱛᱚ ᱟᱫᱚ ᱚᱱᱟ ᱮᱯᱞᱤᱠᱮᱥᱚᱱ ᱵᱟᱞᱮ ᱧᱮᱞ ᱟᱠᱟᱫᱼᱟ᱾ ᱦᱳᱭ, ᱟᱫᱷᱟᱱ ᱫᱚᱠᱚ ᱯᱟᱲᱦᱟᱣ ᱟᱠᱟᱫᱼᱟ, ᱛᱚ ᱟᱹᱞᱤᱧ ᱫᱚ ᱵᱟᱹᱞᱤᱧ ᱧᱮᱞ ᱟᱠᱟᱫᱼᱟ ᱦᱟᱸᱜ᱾ ᱛᱚ ᱦᱩᱭᱩᱜ ᱵᱟᱝ ᱵᱟᱲᱟᱭ ᱠᱟᱛᱮ ᱦᱚᱸ ᱥᱟᱫᱟ ᱯᱮᱯᱟᱨ ᱯᱮ ᱥᱤᱜᱽᱱᱮᱪᱟᱨ ᱟᱠᱟᱫᱼᱟ? ᱦᱳᱭ, ᱱᱚᱰᱮ ᱟᱹᱛᱩ ᱨᱮᱜᱮ ᱦᱟᱸᱜ ᱯᱟᱲᱦᱟᱣ ᱵᱟᱲᱟ ᱠᱟᱛᱮᱫ ᱜᱮ ᱦᱟᱸᱜ ᱡᱚᱜᱚ ᱠᱚ ᱵᱷᱮᱡᱟ ᱠᱟᱛᱮᱫ ᱦᱟᱸᱜ ᱠᱚ ᱥᱤᱜᱽᱱᱮᱪᱟᱨ ᱟᱠᱟᱫ ᱞᱮ᱾ ᱟᱨ ᱱᱚᱣᱟ ᱠᱚ ᱤᱫᱤ ᱠᱟᱛᱮᱫ ᱟᱹᱛᱩ ᱫᱤᱥᱚᱢ ᱨᱮ ᱟᱭᱳᱼᱵᱟᱵᱟ ᱡᱟᱦᱟᱸ ᱛᱤᱱᱟᱹᱜ ᱜᱮ ᱢᱮᱱᱟᱜ ᱠᱚᱣᱟ, ᱛᱤᱨᱞᱟᱹ ᱠᱚ ᱢᱮᱱᱟᱜ ᱠᱚᱣᱟ, ᱥᱟᱱᱟᱢ ᱦᱚᱲ ᱴᱷᱮᱱ ᱪᱮᱫ ᱞᱮᱠᱟ ᱠᱟᱛᱷᱟ ᱥᱮᱴᱮᱨ ᱢᱮᱱᱟᱜ ᱟᱠᱟᱫᱟ? ᱟᱯᱮ ᱜᱷᱟᱨᱚᱸᱡᱽ ᱠᱚᱨᱮ ᱯᱮ ᱜᱟᱯᱟᱞᱢᱟᱨᱟᱜ ᱠᱟᱱᱟ ᱪᱮ ᱵᱟᱝᱟ, ᱟᱵᱚ ᱠᱚ ᱞᱟᱜᱟ ᱵᱚᱱ ᱞᱟᱜᱟᱫ ᱪᱮ ᱱᱚᱣᱟ ᱠᱚ ᱤᱫᱤ ᱠᱟᱛᱮᱫ ᱪᱮᱫ ᱞᱮᱠᱟ ᱢᱮᱱᱟᱜᱼᱟ? ᱦᱚᱸ, ᱱᱚᱣᱟ ᱫᱚ ᱜᱟᱯᱟᱞ ᱢᱟᱨᱟᱜ ᱜᱮᱭᱟᱞᱮ ᱡᱮ ᱵᱟᱝᱟ ᱞᱟᱜᱟ ᱵᱚᱱᱟ ᱠᱚ, ᱟᱫᱚ ᱚᱱᱟ ᱦᱚᱸ ᱵᱚᱛᱚᱨ ᱦᱚᱸ ᱛᱟᱦᱮᱱ ᱜᱮᱭᱟ, ᱫᱤᱠᱩᱣᱟᱜ ᱠᱟᱛᱷᱟ ᱛᱤᱱᱨᱮ ᱚᱠᱟ ᱞᱮᱠᱟ᱾ ᱪᱮᱫ ᱯᱮ ᱢᱮᱱᱟ? ᱟᱫᱚ ᱢᱮᱱ ᱫᱚ ᱦᱟᱸᱜ ᱱᱚᱣᱟ ᱜᱮ ᱡᱮᱢᱚᱱ ᱵᱟᱞᱮ ᱥᱟᱦᱟᱜᱼᱟ ᱱᱚᱰᱮ ᱠᱷᱚᱱ ᱫᱚ᱾ ᱛᱚ, ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧ ᱵᱚᱨᱚᱞᱤ ᱦᱟᱸᱥᱫᱟ᱾ ᱟᱨ ᱛᱤᱱᱟᱹᱝ ᱫᱤᱱ ᱠᱷᱚᱱ ᱱᱚᱰᱮ ᱯᱮ ᱛᱟᱦᱮᱱ ᱠᱟᱱᱟ? ᱛᱟᱦᱮᱸ ᱫᱚ ᱟᱹᱰᱤ ᱥᱮᱫᱟᱭ ᱠᱷᱚᱱ ᱜᱮ᱾ ᱟᱨ ᱛᱤᱱᱟᱹᱝ ᱥᱮᱫᱟᱭ ᱢᱮᱱᱫᱚ, ᱛᱤᱱᱟᱹᱝ ᱥᱟᱞ ᱦᱩᱭᱩᱜ ᱠᱟᱱᱟ? ᱢᱮᱱᱫᱚ ᱥᱮᱫᱟᱭ ᱢᱮᱱ ᱞᱮᱠᱷᱟᱱ ᱢᱟ ᱟᱹᱰᱤ ᱥᱮᱫᱟᱭ ᱵᱩᱡᱷᱟᱹᱣ ᱠᱚᱜᱼᱟ᱾ ᱛᱤᱱᱟᱹᱝ ᱥᱟᱞ ᱠᱷᱚᱱ ᱱᱚᱰᱮ ᱯᱮ ᱛᱟᱦᱮᱱ ᱠᱟᱱᱟ? ᱱᱚᱰᱮ ᱫᱚ ᱫᱤᱥᱚᱢ ᱯᱷᱩᱨᱜᱟᱹᱞ ᱠᱷᱚᱱ ᱜᱮ ᱦᱟᱸᱜ ᱱᱚᱰᱮ ᱢᱮᱱᱟᱜ ᱞᱮᱭᱟ᱾ ᱮᱱᱠᱷᱟᱱ ᱱᱚᱰᱮ ᱡᱟᱦᱟᱸ ᱛᱤᱱᱟᱹᱝ ᱜᱮ ᱵᱷᱳᱴ ᱵᱤᱱ ᱮᱢ ᱟᱠᱟᱫᱼᱟ? ᱦᱚᱸ᱾ ᱱᱮᱥ ᱢᱮᱥᱟ ᱛᱮ ᱱᱚᱣᱟ ᱪᱟᱞᱟᱣᱮᱱ ᱤᱞᱮᱠᱥᱚᱱ ᱥᱟᱞ ᱛᱤᱱ ᱫᱷᱟᱣ ᱵᱷᱳᱴ ᱵᱤᱱ ᱮᱢ ᱟᱠᱟᱫᱼᱟ? ᱮᱢ ᱟᱠᱟᱫ ᱞᱤᱧ 20-25 ᱫᱷᱟᱣ᱾ 25 ᱫᱷᱟᱣ ᱵᱤᱱ ᱮᱢ ᱟᱠᱟᱫᱼᱟ᱾ ᱮᱱᱠᱷᱟᱱ ᱟᱯᱮ ᱠᱚᱣᱟᱜ ᱵᱤᱠᱟᱥ ᱡᱟᱦᱟᱸ ᱞᱮᱠᱟ ᱠᱟᱛᱷᱟ ᱥᱚᱨᱠᱟᱨᱮ ᱨᱚᱲ ᱮᱫᱟ, ᱟᱯᱮ ᱴᱨᱮᱱ ᱮ ᱵᱮᱱᱟᱣ ᱟᱯᱮᱭᱟ, ᱴᱨᱮᱱ ᱛᱮᱯᱮ ᱦᱤᱡᱩᱜ ᱥᱮᱱᱚᱜᱚᱜᱼᱟ ᱟᱨ ᱱᱚᱰᱮ ᱠᱷᱚᱱᱟᱜ ᱟᱡ ᱥᱟᱦᱟ ᱯᱮᱭᱟ, ᱟᱨ ᱮᱱᱠᱷᱟᱱ ᱪᱮᱫ ᱞᱮᱠᱟ, ᱥᱟᱦᱟᱜ ᱟᱯᱮ ᱪᱮ ᱵᱟᱝ? ᱟᱞᱮ ᱫᱚ ᱵᱟᱞᱮ ᱥᱟᱦᱟᱜᱼᱟ, ᱥᱟᱦᱟ ᱠᱚᱫᱚ᱾ ᱟᱫᱚ ᱥᱚᱨᱠᱟᱨ ᱴᱷᱮᱱ ᱥᱟᱱᱟᱢ ᱞᱮᱠᱟᱱᱟᱜ ᱥᱩᱵᱤᱫᱷᱟ ᱢᱮᱱᱟᱜᱼᱟ, ᱟᱡ ᱴᱷᱮᱱ ᱵᱟᱱᱫᱩᱠ ᱜᱩᱞᱤ ᱢᱮᱱᱟᱜ ᱟᱠᱟᱫᱟ, ᱟᱡ ᱴᱷᱮᱱ ᱟᱭᱢᱟ ᱨᱚᱠᱚᱢ ᱯᱩᱞᱤᱥ ᱯᱨᱚᱥᱟᱥᱚᱱᱤᱠ ᱢᱮᱱᱟᱜ ᱠᱚᱣᱟ, ᱡᱩᱫᱤ ᱥᱟᱦᱟ ᱯᱮ ᱜᱮᱭᱟᱭ, ᱟᱹᱵᱤᱱ ᱪᱮᱫ ᱵᱤᱱ ᱢᱮᱱᱮᱫᱼᱟ? ᱟᱫᱚ ᱪᱮᱫ ᱵᱟᱝ, ᱡᱟᱦᱟᱸ ᱜᱮ ᱛᱩᱯᱩᱫ ᱛᱩᱯᱩᱫ ᱛᱮᱞᱮ ᱜᱚᱯᱚᱡ᱾ ᱟᱭᱢᱟ ᱥᱟᱨᱦᱟᱣ᱾